ᱴᱟᱹᱞᱤ ᱦᱚᱸ ᱴᱟᱹᱞᱤ ᱫᱟᱞᱟᱱ ᱨᱟᱹᱯᱩᱫ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱹᱰᱤ ᱡᱳᱨ ᱦᱚᱭ ᱫᱟᱜᱮᱜᱼᱟ, ᱱᱚᱝᱠᱟ ᱵᱚᱱ ᱧᱮᱞ ᱫᱟᱲᱮᱭᱟᱜ ᱠᱟᱱ ᱜᱮᱭᱟ᱾ ᱠᱟᱨᱮᱱ ᱦᱚᱸ ᱟᱹᱰᱤ ᱡᱳᱨ ᱧᱩᱨ ᱞᱮᱱᱟ᱾ ᱱᱚᱜᱼᱚ ᱱᱚᱝᱠᱟ ᱟᱛᱨᱟ ᱜᱮᱞᱮ ᱮᱢᱟᱫ ᱠᱚᱣᱟ ᱛᱟᱦᱮᱸᱫ ᱟᱨ ᱱᱚᱜᱼᱚ ᱱᱚᱝᱠᱟ ᱫᱟᱜ ᱦᱮᱡ ᱩᱛᱟᱹᱨᱚᱜ ᱞᱟᱹᱜᱤᱫ᱾ ᱛᱟᱵᱚᱱ ᱧᱮᱞ ᱫᱟᱲᱮᱭᱟᱜ ᱠᱟᱱᱟ ᱵᱚᱱ, ᱯᱩᱨᱟᱹ ᱢᱟᱱᱮ ᱪᱷᱤᱛᱤ ᱵᱤᱛᱤ ᱩᱛᱟᱹᱨ ᱟᱠᱟᱱ ᱛᱟᱵᱚᱱᱟ᱾ ᱦᱚᱭ ᱵᱟᱹᱨᱰᱩ ᱫᱟᱜ ᱛᱮ ᱱᱟᱦᱟᱜ ᱚᱲᱟᱜ ᱫᱚ ᱯᱩᱨᱟᱹ ᱪᱟᱵᱟ ᱩᱛᱟᱹᱨᱮᱱ ᱛᱟᱵᱚᱱᱟ᱾ ᱟᱹᱰᱤ ᱫᱟᱭᱟ ᱜᱮ ᱱᱟᱦᱟᱜ ᱵᱩᱡᱷᱟᱹᱜ ᱠᱟᱱᱟ ᱵᱮᱪᱟᱨᱟ᱾ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱮᱢ ᱪᱟᱞᱟᱜ ᱠᱟᱱᱟ ᱱᱟᱦᱟᱜ ᱵᱚᱱ ᱱᱚᱝᱠᱟ ᱱᱚᱣᱟ ᱯᱟᱦᱴᱟ ᱦᱚᱸ ᱚᱲᱟᱜ ᱱᱟᱦᱟᱜ ᱯᱩᱨᱟᱹ ᱢᱟᱱᱮ ᱪᱟᱵᱟ᱾ ᱦᱚᱭ ᱟᱨ ᱫᱟᱹᱲ ᱢᱮ, ᱫᱟᱹᱲ ᱢᱮ, ᱫᱟᱹᱲ ᱢᱮ᱾ ᱵᱟᱯᱨᱮ, ᱪᱮᱫ ᱦᱚᱭ ᱫᱟᱜ! ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱠᱟᱱ ᱜᱮᱭᱟ᱾ ᱜᱟᱛᱮ ᱠᱚ, ᱪᱮᱫ ᱵᱚᱱ ᱢᱮᱱᱟ, ᱪᱟᱸᱫᱚ ᱵᱚᱸᱜᱟ ᱪᱮᱫ ᱵᱚᱱ ᱢᱮᱱ ᱫᱟᱲᱮᱭᱟᱭᱟ? ᱟᱨ ᱪᱟᱸᱫᱚ ᱵᱚᱸᱜᱟ ᱢᱟ ᱱᱚᱜᱼᱚ ᱱᱚᱝᱠᱟ ᱦᱚᱭ ᱫᱟᱜ ᱟᱵᱚᱱ ᱠᱟᱱᱟ, ᱦᱚᱭ ᱫᱟᱜ ᱛᱮ ᱚᱲᱟᱜ ᱠᱚ ᱛᱟᱵᱚᱱᱮ ᱨᱟᱹᱯᱩᱫ ᱪᱟᱵᱟᱭᱮᱫ᱾ ᱯᱩᱭᱞᱩ ᱨᱮ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱷᱤᱰᱤᱭᱳ ᱟᱨ ᱱᱟᱣᱟ ᱡᱟᱭᱜᱟ ᱨᱮ ᱟᱯᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ ᱜᱟᱛᱮ ᱠᱚ᱾ ᱟᱨ ᱛᱮᱦᱮᱧ ᱫᱚ ᱟᱹᱰᱤ ᱫᱩᱠ ᱵᱷᱤᱰᱤᱭᱳ ᱛᱟᱵᱚᱱᱤᱧ ᱟᱹᱜᱩ ᱟᱠᱟᱫ ᱛᱟᱵᱚᱱᱟ, ᱡᱟᱦᱟᱸ ᱪᱮ ᱱᱟᱜ ᱟᱵᱚ ᱱᱚᱣᱟ ᱵᱤᱥᱩᱭ ᱵᱞᱚᱠ ᱨᱮ ᱢᱮᱱᱟᱜ ᱟᱠᱟᱫ ᱵᱷᱤᱛᱟᱹᱨᱟᱢᱫᱟ ᱟᱹᱛᱩ ᱱᱟᱦᱟᱜ ᱦᱚᱭ ᱵᱟᱹᱨᱰᱩ ᱫᱟᱜ ᱛᱮ ᱱᱟᱦᱟᱜ ᱡᱟᱦᱟᱸ ᱛᱤᱱᱟᱹᱜ ᱚᱲᱟᱜ ᱠᱚ ᱛᱟᱵᱚᱱ ᱨᱟᱹᱯᱩᱫ ᱟᱠᱟᱫ ᱟᱭ᱾ ᱟᱨ ᱚᱸᱰᱮ ᱜᱮ ᱱᱟᱦᱟᱜ ᱜᱚᱲᱚ ᱥᱚᱯᱚᱦᱚᱫ ᱵᱟᱠᱷᱨᱟ ᱛᱮᱵᱚᱱ ᱦᱮᱡ ᱥᱮᱴᱮᱨ ᱟᱠᱟᱱᱟ᱾ ᱟᱵᱚ ᱚᱞ ᱤᱭᱩᱴᱩᱵᱟᱨ ᱱᱟᱦᱟᱜ ᱵᱚᱱ ᱰᱚᱱᱮᱴ ᱟᱠᱟᱫ ᱛᱟᱵᱚᱱᱟ ᱠᱚ ᱱᱚᱣᱟ ᱫᱚ ᱱᱟᱦᱟᱜ᱾ ᱟᱨ ᱧᱮᱞᱟᱵᱚᱱ ᱛᱤᱱᱟᱹᱜ ᱪᱮᱫ ᱞᱮᱠᱟ ᱵᱮᱵᱚᱥᱛᱷᱟ ᱟᱠᱟᱫ ᱵᱚᱱ ᱟᱨ ᱪᱮᱫ ᱞᱮᱠᱟ ᱵᱟᱝᱟ, ᱡᱚᱛᱚᱣᱟᱜ ᱜᱮ ᱱᱟᱦᱟᱜ ᱤᱧ ᱫᱮᱠᱷᱟᱣ ᱵᱚᱱᱟ᱾ ᱟᱨ ᱛᱤᱱᱟᱹᱜ ᱪᱮᱫ ᱞᱮᱠᱟ ᱱᱟᱦᱟᱜ ᱚᱲᱟᱜ ᱠᱚ ᱱᱟᱦᱟᱜ ᱨᱟᱹᱯᱩᱫ ᱟᱠᱟᱱ ᱛᱟᱵᱚᱱᱟ, ᱡᱚᱛᱚᱣᱟᱜ ᱜᱮ ᱱᱟᱦᱟᱜ ᱤᱧ ᱫᱮᱠᱷᱟᱣ ᱵᱚᱱᱟ᱾ ᱛᱚ ᱵᱷᱤᱰᱤᱭᱳ ᱨᱮ ᱡᱚᱲᱟᱣ ᱠᱚ ᱛᱟᱦᱮᱱ ᱯᱮ᱾ ᱟᱨ ᱡᱟᱦᱟᱸ ᱛᱤᱱᱟᱹᱜ ᱜᱮ ᱱᱟᱦᱟᱜ ᱱᱟᱣᱟ ᱧᱮᱧᱮᱞᱤᱭᱟᱹ ᱵᱚᱭᱦᱟ ᱢᱤᱥᱤ ᱠᱚᱫᱚ ᱞᱟᱭᱤᱠ, ᱥᱮᱭᱟᱨ, ᱥᱟᱵᱥᱠᱨᱟᱭᱤᱵᱽ ᱥᱟᱶᱛᱮ ᱵᱮᱞ ᱟᱭᱠᱚᱱ ᱫᱟᱵᱟᱣ ᱛᱚᱨᱟ ᱠᱟᱜ ᱯᱮ ᱛᱟᱵᱚᱱ᱾ ᱟᱯᱮᱭᱟᱜ ᱜᱚᱲᱚ ᱥᱚᱯᱚᱦᱚᱫ ᱡᱮᱢᱚᱱ ᱟᱹᱞᱤᱧ ᱴᱷᱮᱱ ᱛᱟᱦᱮᱱ ᱢᱟ, ᱮᱱᱠᱷᱟᱱ ᱟᱨᱦᱚᱸ ᱱᱚᱝᱠᱟ ᱟᱭᱢᱟ ᱢᱟᱲᱟᱝ ᱥᱮᱫ ᱞᱤᱧ ᱞᱟᱦᱟ ᱫᱟᱲᱮᱭᱟᱜ ᱛᱟᱵᱚᱱᱟ᱾ ᱛᱚ ᱴᱷᱤᱠ ᱜᱮᱭᱟ ᱜᱟᱛᱮ ᱠᱚ, ᱫᱮᱞᱟ ᱵᱚᱱ ᱧᱮᱞ ᱩᱛᱟᱹᱨ ᱞᱮᱜᱮ ᱵᱚᱱ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱪᱟᱣᱞᱮ ᱱᱟᱦᱟᱜ ᱵᱚᱱ ᱠᱤᱨᱤᱧ ᱟᱵᱚᱱ ᱱᱚᱰᱮ ᱠᱷᱚᱱ ᱱᱟᱦᱟᱜ᱾ ᱟᱨ ᱱᱤᱛᱚᱜ ᱛᱟᱵᱚᱱ ᱫᱚ ᱱᱟᱦᱟᱜ ᱯᱩᱨᱟᱹᱭ ᱟᱲᱟᱜ ᱦᱚᱸᱞᱮ ᱤᱫᱤ ᱧᱚᱜᱮᱫ ᱜᱮᱭᱟ, ᱟᱨ ᱥᱟᱶᱛᱮ ᱵᱤᱞᱟᱹᱛᱤ ᱞᱮ ᱤᱫᱤᱭᱮᱫᱼᱟ ᱪᱮ ᱵᱟᱝᱟ, ᱟᱹᱣᱨᱤ ᱠᱚ ᱦᱤᱡᱩᱜᱼᱟ ᱟᱞᱮ ᱨᱮᱱ ᱠᱚᱲᱟ ᱱᱟᱦᱟᱜ᱾ ᱟᱨ ᱱᱚᱰᱮ ᱟᱞᱮᱭᱟᱜ ᱥᱟᱢᱟᱱ ᱟᱹᱰᱤ ᱜᱟᱱ ᱦᱩᱭ ᱜᱚᱫ ᱮᱱ ᱜᱮᱭᱟ᱾ ᱱᱚᱜᱼᱚᱭ ᱵᱚᱱ ᱧᱮᱞᱮᱫ ᱜᱮᱭᱟ, ᱫᱟᱹᱞ ᱱᱟᱦᱟᱜ ᱞᱮ ᱥᱟᱢᱵᱟᱣ ᱦᱚᱪᱚᱭᱮᱫ ᱠᱟᱱ ᱛᱟᱵᱚᱱᱟ᱾ ᱱᱚᱜᱼᱚᱭ ᱱᱟᱦᱟᱜ ᱛᱟᱵᱚᱱ ᱱᱤᱛᱚᱜ ᱟᱹᱲᱩ ᱡᱳᱨᱥᱳᱨ ᱵᱟᱪᱷᱟᱣ ᱪᱟᱹᱞᱩ ᱟᱠᱟᱱᱟ᱾ ᱟᱨ ᱱᱚᱜᱼᱚ ᱱᱚᱝᱠᱟ ᱱᱟᱦᱟᱜ ᱱᱤᱛᱚᱜ ᱛᱟᱵᱚ ᱜᱟᱹᱰᱤ ᱨᱮ ᱱᱟᱦᱟᱜ ᱵᱷᱟᱹᱨᱤ ᱪᱟᱹᱞᱩ ᱟᱠᱟᱱᱟ᱾ ᱮᱦᱚᱵ ᱨᱮ ᱱᱟᱦᱟᱜ ᱪᱟᱣᱞᱮ ᱞᱮ ᱵᱷᱟᱹᱨᱤ ᱟᱠᱟᱜᱼᱟ ᱯᱩᱨᱟᱹ ᱵᱷᱤᱛᱨᱤ ᱩᱛᱟᱹᱨ ᱨᱮᱫᱚ ᱱᱟᱦᱟᱜ᱾ ᱟᱨ ᱱᱚᱰᱮ ᱟᱲᱟᱜ ᱥᱟᱠᱟᱢ ᱠᱚ ᱱᱟᱦᱟᱜ ᱵᱷᱟᱹᱨᱤ ᱧᱚᱜ ᱟᱠᱟᱱᱟ᱾ ᱟᱨ ᱦᱟᱸᱰᱮ ᱠᱤᱪᱷᱩ ᱜᱟᱱ ᱥᱟᱢᱟᱱ ᱢᱮᱱᱟᱜ ᱟᱠᱟᱜᱼᱟ᱾ ᱟᱨ ᱱᱚᱜᱼᱚ ᱱᱚᱝᱠᱟ ᱱᱟᱦᱟᱜ, ᱟᱨ ᱱᱚᱣᱟ ᱫᱚ ᱢᱩᱱᱟ ᱫᱟ ᱛᱟᱹᱠᱤᱱᱟᱜ ᱜᱟᱹᱰᱤ ᱠᱟᱱᱟ᱾ ᱟᱨ ᱱᱚᱣᱟ ᱜᱟᱹᱰᱤ ᱛᱮᱜᱮ ᱱᱟᱦᱟᱜ ᱪᱟᱞᱟᱣ ᱦᱩᱭᱩᱜ ᱛᱟᱵᱚᱱᱟ᱾ ᱟᱨ ᱱᱚᱛᱮ ᱟᱞᱮ ᱨᱮᱱ ᱫᱟᱫᱟ ᱠᱚ ᱢᱮᱱᱟᱜ ᱠᱚᱣᱟ, ᱡᱚᱛᱚ ᱤᱭᱩᱴᱩᱵᱟᱨ ᱠᱟᱱᱟ ᱠᱚ᱾ ᱟᱵᱚᱨᱮᱱ ᱠᱚᱲᱟ ᱛᱤᱱᱟᱹᱜ ᱟᱹᱣᱨᱤ ᱠᱚ ᱥᱮᱴᱮᱨᱚᱜ ᱛᱮ ᱟᱵᱚ ᱵᱤᱥᱠᱩᱴ ᱨᱮᱱᱟᱜ ᱦᱟᱹᱴᱤᱧ ᱦᱟᱸᱜ ᱪᱟᱹᱞᱩ ᱟᱠᱟᱱ ᱛᱟᱵᱚᱱᱟ᱾ ᱟᱨ ᱥᱟᱶᱛᱮ ᱱᱟᱜ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ, ᱱᱚᱛᱮ ᱫᱮᱠᱷᱟᱣ ᱧᱚᱜ ᱢᱮ ᱠᱮᱢᱮᱨᱟ ᱢᱮᱱ᱾ ᱱᱚᱛᱮ ᱨᱮ ᱱᱟᱜ ᱪᱟᱹᱞᱩ ᱟᱠᱟᱱ ᱛᱟᱵᱚᱱᱟ ᱦᱟᱹᱴᱤᱧ ᱵᱟᱲᱟ ᱦᱟᱸᱜ᱾ ᱟᱨ ᱱᱚᱰᱮ ᱠᱷᱚᱱ ᱱᱟᱜ ᱤᱫᱤ ᱠᱟᱛᱮ ᱱᱟᱜ ᱵᱚᱱ ᱮᱢᱟ ᱠᱚᱣᱟ ᱱᱟᱜ, ᱚᱠᱟ ᱠᱚᱨᱮ ᱥᱚᱠᱛᱚ ᱱᱟᱜ ᱠᱚ ᱚᱥᱩᱵᱤᱫᱷᱟ ᱠᱟᱱᱟ, ᱚᱱᱟ ᱠᱚᱨᱮ ᱱᱟᱜ ᱵᱚᱱ ᱮᱢᱟ ᱠᱚᱣᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱱᱟᱜ ᱠᱚᱱᱴᱤᱱᱤᱭᱩ ᱜᱮ ᱛᱟᱦᱮᱱ ᱢᱟ ᱛᱟᱵᱚᱱ᱾ ᱛᱚ ᱫᱮᱞᱟ ᱵᱚᱱ ᱵᱤᱥᱠᱩᱴ ᱠᱚᱜᱮ ᱱᱟᱜ ᱵᱚᱱ ᱦᱟᱹᱴᱤᱧ ᱵᱟᱲᱟ ᱧᱚᱜ ᱠᱚᱣᱟ᱾ ᱦᱟᱲᱟᱢ ᱵᱟ ᱛᱟᱠᱚ ᱠᱚ ᱱᱟᱜ ᱠᱚ ᱦᱤᱡᱩᱜ ᱠᱟᱱᱟ ᱚᱱᱛᱮ ᱠᱷᱚᱱ ᱱᱟᱜ, ᱩᱱᱠᱩ ᱠᱚ ᱱᱟᱜ ᱵᱚᱱ ᱮᱢ ᱵᱟᱲᱟ ᱧᱚᱜ ᱟᱠᱚ ᱞᱮᱜᱮ᱾ ᱛᱚ ᱜᱟᱛᱮ ᱠᱚᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱚᱜᱼᱚ ᱱᱚᱝᱠᱟ ᱱᱟᱦᱟᱜ ᱫᱟᱨᱮ ᱠᱚ ᱱᱟᱦᱟᱜ ᱜᱷᱩᱨᱱᱤ ᱵᱟᱛᱭᱟ ᱛᱮ ᱱᱟᱦᱟᱜ ᱟᱹᱰᱤ ᱵᱷᱚᱭᱟᱱᱚᱠ ᱛᱟᱵᱚᱱᱮ ᱜᱚᱞᱴᱷᱟᱣ ᱟᱠᱟᱫ ᱛᱟᱵᱚᱱᱟ᱾ ᱧᱮᱞ ᱫᱟᱲᱮᱭᱟᱜ ᱠᱟᱱᱟ ᱵᱚᱱ ᱱᱚᱣᱟ ᱵᱩᱨᱩ ᱨᱮᱭᱟᱜ ᱛᱟᱵᱚᱱ᱾ ᱱᱚᱜᱼᱚ ᱱᱚᱝᱠᱟ ᱛᱟᱵᱚᱱ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱱᱟᱦᱟᱜ ᱥᱟᱢᱟᱱ ᱱᱟᱦᱟᱜ ᱟᱹᱜᱩ ᱟᱠᱟᱱ ᱛᱟᱵᱚᱱᱟ ᱟᱵᱚ ᱚᱞ ᱤᱭᱩᱴᱩᱵᱟᱨ ᱵᱞᱚᱜᱟᱨ ᱥᱮᱫ ᱠᱷᱚᱱ ᱛᱟᱵᱚᱱ᱾ ᱟᱨ ᱧᱮᱞ ᱫᱟᱲᱮᱭᱟᱜ ᱠᱟᱱᱟ ᱵᱚᱱ, ᱱᱚᱝᱠᱟ ᱱᱤᱱᱟᱹᱜ ᱱᱟᱦᱟᱜ ᱵᱚᱱ ᱜᱚᱲᱚ ᱥᱚᱯᱚᱦᱚᱫ ᱱᱟᱦᱟᱜ ᱵᱚᱱ ᱮᱢ ᱫᱟᱲᱮᱭᱟᱠᱚ ᱠᱟᱱᱟ, ᱱᱮᱜᱼᱮ ᱱᱤᱱᱟᱹᱜ ᱱᱟᱦᱟᱜ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱱᱤᱛᱚᱜ ᱱᱟᱦᱟᱜ ᱟᱹᱛᱩ, ᱡᱟᱦᱟᱸ ᱪᱮ ᱱᱟᱦᱟᱜ ᱟᱹᱛᱩ ᱱᱟᱦᱟᱜ ᱵᱚᱱ ᱫᱟᱬᱟᱭᱮᱫ ᱛᱟᱵᱚᱱᱟ, ᱟᱨ ᱱᱚᱜᱼᱚ ᱱᱚᱝᱠᱟ ᱛᱮᱵᱚᱱ ᱦᱤᱡᱩᱜ ᱠᱟᱱᱟ ᱱᱟᱦᱟᱜ ᱠᱚ ᱡᱚᱛᱚ ᱦᱚᱲ ᱱᱟᱦᱟᱜ᱾ ᱟᱨ ᱚᱲᱟᱜ ᱠᱚ ᱱᱟᱦᱟᱜ ᱚᱠᱟ ᱠᱚᱨᱮ ᱱᱟᱦᱟᱜ ᱨᱟᱹᱯᱩᱫ ᱠᱟᱱᱟ, ᱚᱱᱟ ᱠᱚᱨᱮ ᱱᱟᱦᱟᱜ ᱵᱚᱱ ᱪᱟᱞᱟᱜ ᱠᱟᱱᱟ ᱱᱟᱦᱟᱜ ᱵᱚᱱ, ᱟᱨ ᱥᱟᱢᱟᱱ ᱠᱚ ᱱᱟᱦᱟᱜ ᱵᱚᱱ ᱮᱢ ᱦᱚᱴᱚ ᱟᱠᱚᱣᱟ ᱱᱟᱦᱟᱜ᱾ ᱧᱮᱞ ᱫᱟᱲᱮᱭᱟᱠᱚ ᱠᱟᱱᱟ ᱵᱚᱱ ᱫᱟᱫᱟ ᱛᱟᱠᱚ ᱠᱚ ᱦᱤᱡᱩᱜ ᱠᱟᱱᱟ᱾ ᱛᱚ ᱫᱮᱞᱟ ᱵᱚᱱ, ᱛᱤᱱᱟᱹᱜ ᱪᱮᱫ ᱞᱮᱠᱟ ᱚᱲᱟᱜ ᱠᱚ ᱨᱟᱹᱯᱩᱫ ᱟᱠᱟᱱᱟ, ᱛᱤᱱᱟᱹᱜ ᱪᱮᱫ ᱞᱮᱠᱟ ᱫᱚ ᱵᱟᱝᱟ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱥᱟᱢᱟᱱ ᱠᱚ ᱱᱟᱦᱟᱜ ᱵᱚᱱ ᱮᱢᱟ ᱠᱚᱣᱟ, ᱡᱟᱦᱟᱸ ᱛᱤᱱᱟᱹᱜ ᱜᱟᱹᱰᱤ ᱦᱤᱡᱩᱜ ᱠᱟᱱᱟ ᱟᱹᱞᱤᱧ ᱯᱟᱹᱪᱷᱞᱟᱹ ᱠᱷᱚᱱ ᱧᱮᱞᱚᱜ ᱠᱟᱱᱟ ᱵᱚᱱ, ᱱᱚᱣᱟ ᱛᱮ ᱱᱟᱦᱟᱜ ᱛᱟᱵᱚᱱ ᱥᱟᱢᱟᱱ ᱫᱚ ᱱᱟᱦᱟᱜ ᱥᱮᱱᱚᱜ ᱠᱟᱱᱟ ᱛᱟᱵᱚᱱ᱾ ᱱᱚᱜᱼᱚ ᱱᱚᱝᱠᱟ ᱱᱟᱦᱟᱜ ᱱᱤᱛᱚᱜ ᱫᱚ ᱱᱟᱦᱟᱜ ᱵᱚᱱ ᱞᱟᱲᱟᱣ ᱩᱛᱟᱹᱨ ᱱᱟ ᱵᱚᱱ, ᱡᱟᱦᱟᱸ ᱛᱮᱠᱚ ᱚᱲᱟᱜ ᱱᱟᱦᱟᱜ ᱨᱟᱹᱯᱩᱫ ᱟᱠᱟᱱᱟ, ᱩᱱᱠᱩ ᱛᱮᱠᱚ ᱚᱲᱟᱜ ᱴᱷᱮᱱ ᱜᱮ ᱱᱟᱦᱟᱜ ᱵᱚᱱ ᱪᱟᱞᱟᱜ ᱠᱟᱱᱟ ᱵᱚᱱ᱾ ᱥᱚᱨᱠᱟᱨ ᱠᱟᱹᱢᱤ ᱢᱟ᱾ ᱦᱳᱭ, ᱦᱳᱭ᱾ ᱟᱫᱚ ᱟᱞᱮ ᱫᱚ ᱚᱱᱠᱟ ᱥᱚᱨᱠᱟᱨ ᱥᱮᱫ ᱠᱷᱚᱱ ᱫᱚ ᱵᱟᱝᱟ ᱱᱟᱦᱟᱜ, ᱟᱨ ᱱᱚᱝᱠᱟ ᱱᱩᱠᱩ ᱱᱮᱛᱟ ᱵᱟᱞᱟ ᱠᱚᱦᱚᱸ ᱵᱟᱝ ᱠᱟᱱᱟᱞᱮ᱾ ᱟᱞᱮ ᱫᱚ ᱱᱚᱝᱠᱟ ᱡᱚᱴᱟᱣ ᱠᱟᱱᱟᱞᱮ ᱡᱚᱛᱚ ᱜᱮ, ᱟᱨ ᱱᱚᱣᱟ ᱵᱷᱤᱰᱤᱭᱳ ᱠᱚᱞᱮ ᱵᱮᱱᱟᱣ ᱵᱟᱲᱟᱭᱟ ᱤᱭᱩᱴᱩᱵᱽ ᱠᱚᱨᱮ, ᱱᱚᱣᱟ ᱠᱚᱦᱚᱸ ᱞᱮ ᱵᱮᱱᱟᱣ ᱞᱮᱫ ᱜᱮ ᱛᱟᱦᱮᱸᱫ ᱡᱟᱦᱟᱸ ᱛᱤᱱ ᱡᱚᱠᱷᱚᱱ ᱨᱟᱹᱯᱩᱫ ᱮᱱᱟ ᱛᱟᱯᱮ, ᱟᱫᱚ ᱫᱤᱥᱚᱢ ᱦᱚᱲ ᱠᱚᱦᱚᱸ ᱟᱹᱰᱤ ᱦᱚᱲ ᱠᱚ ᱧᱮᱞ ᱠᱮᱜᱼᱟ ᱠᱚ᱾ ᱦᱳᱭ, ᱦᱳᱭ᱾ ᱛᱚ ᱩᱱᱠᱩ ᱠᱟᱱᱟᱞᱮ, ᱟᱫᱚ ᱟᱞᱮ ᱜᱮ ᱱᱟᱦᱟᱜ ᱡᱚᱴᱟᱣ ᱠᱟᱛᱮ ᱱᱟᱦᱟᱜ ᱟᱯᱮ ᱠᱚ ᱠᱤᱪᱷᱤ ᱞᱮ ᱜᱚᱲᱚ ᱥᱚᱯᱚᱦᱚᱫ ᱞᱮᱠᱟ ᱱᱟᱦᱟᱜ ᱞᱮ ᱮᱢ ᱧᱚᱜ ᱟᱯᱮᱭᱟ, ᱚᱱᱟ ᱜᱮᱞᱮ ᱪᱮᱥᱴᱟ ᱟᱠᱟᱜᱼᱟ ᱱᱟᱦᱟᱜ᱾ ᱦᱳᱭ, ᱦᱳᱭ᱾ ᱱᱚᱣᱟ ᱫᱚ ᱟᱞᱮᱭᱟᱜ ᱠᱷᱚᱨᱪᱚ ᱛᱮᱜᱮ᱾ ᱮᱱᱠᱷᱟᱱ ᱱᱚᱣᱟ ᱛᱚᱵᱮ ᱢᱟ ᱥᱟᱵ ᱵᱤᱱ, ᱦᱮᱸ? ᱦᱳᱭ, ᱦᱳᱭ, ᱢᱟ ᱥᱟᱵ᱾ ᱢᱟ ᱟᱹᱵᱤᱱ ᱦᱚᱸ ᱱᱚᱛᱮ ᱦᱤᱡᱩᱜ ᱵᱤᱱ᱾ ᱡᱚᱛᱚ ᱦᱚᱲ ᱜᱮ᱾ ᱱᱚᱛᱮ ᱠᱷᱚᱡ ᱧᱮᱞ ᱵᱤᱱ, ᱦᱮᱸ? ᱱᱚᱜᱼᱚ ᱱᱚᱝᱠᱟ ᱠᱟᱛᱮ ᱠᱚ ᱱᱟᱦᱟᱜ ᱪᱟᱣᱞᱮ ᱱᱟᱦᱟᱜ ᱵᱚᱱ ᱮᱢ ᱪᱟᱞᱟᱜ ᱠᱟᱱᱟ ᱱᱟᱦᱟᱜ᱾ ᱪᱟᱣᱞᱮ ᱤᱭᱟᱹ, ᱢᱟᱱᱮ ᱡᱩᱨᱤ᱾ ᱥᱟᱵ ᱧᱚᱜ ᱵᱤᱱ᱾ ᱵᱮᱴᱟ, ᱱᱚᱣᱟ ᱤᱭᱟᱹ ᱠᱟᱱᱟ ᱛᱚ? ᱱᱚᱣᱟ ᱥᱩᱱᱩᱢ ᱠᱚ ᱱᱟᱦᱟᱜ᱾ ᱦᱳᱭ, ᱟᱹᱲᱩ ᱢᱤᱫᱴᱟᱝ᱾ ᱟᱹᱲᱩ ᱢᱤᱫᱴᱟᱝ᱾ ᱯᱮᱸᱭᱟᱡᱽ, ᱯᱮᱸᱭᱟᱡᱽ᱾ ᱦᱳᱭ, ᱧᱮᱞ ᱢᱟ ᱡᱚᱛᱚ ᱯᱮᱸᱭᱟᱡᱽ ᱠᱚ, ᱥᱚᱵᱽᱡᱤ ᱠᱚ᱾ ᱯᱮᱸᱭᱟᱡᱽ, ᱦᱮᱸ? ᱥᱚᱵᱽᱡᱤ ᱚᱱᱟ ᱤᱭᱟᱹ, ᱥᱚᱵᱽᱡᱤ ᱠᱚ᱾ ᱟᱨ ᱱᱚᱜᱼᱚᱭ ᱡᱩᱞᱩᱜ ᱟᱨ ᱱᱚᱝᱠᱟ ᱫᱩᱠ ᱢᱟ ᱡᱚᱛᱚ ᱦᱚᱲᱟᱜ ᱠᱟᱱ ᱜᱮᱭᱟ᱾ ᱦᱳᱭ, ᱦᱳᱭ᱾ ᱵᱟᱵᱚ ᱵᱟᱲᱟᱭ ᱞᱮᱜᱼᱟ ᱟᱵᱚ ᱱᱚᱝᱠᱟ ᱦᱩᱭᱩᱜᱼᱟ ᱢᱮᱱᱛᱮ, ᱡᱚᱛᱚ ᱦᱚᱲ ᱚᱱᱟ ᱫᱩᱠ ᱵᱟᱲᱟᱭ ᱞᱮᱜᱼᱟ᱾ ᱟᱨ ᱡᱟᱦᱟᱸ ᱛᱤᱥ ᱠᱚ ᱱᱚᱝᱠᱟ ᱫᱟᱜ ᱠᱚ ᱦᱤᱡᱩᱜ ᱠᱷᱟᱱ ᱫᱚ ᱱᱚᱣᱟ ᱚᱲᱟᱜ ᱠᱚᱨᱮ ᱫᱚ ᱟᱞᱚ ᱯᱮ ᱵᱚᱞᱚᱱᱟ, ᱚᱱᱟ ᱯᱟᱠᱟ ᱚᱲᱟᱜ ᱨᱮᱜᱮ ᱵᱚᱞᱚᱱ ᱯᱮ᱾ ᱦᱳᱭ, ᱧᱤᱫᱟᱹ ᱦᱚᱸ ᱱᱚᱰᱮ ᱜᱮ ᱜᱤᱛᱤᱡ ᱯᱮ, ᱫᱟᱜ ᱦᱤᱡᱩᱜ ᱞᱮᱠᱟ ᱵᱩᱡᱷᱟᱹᱣ ᱠᱷᱟᱱ ᱫᱚ ᱱᱚᱣᱟ ᱨᱮᱜᱮ ᱵᱚᱞᱚᱱ ᱯᱮ᱾ ᱦᱳᱭ, ᱦᱳᱭ᱾ ᱱᱚᱝᱠᱟᱱᱟᱜ ᱚᱲᱟᱜ ᱵᱚᱱ ᱧᱮᱞ ᱫᱟᱲᱮᱭᱟᱜ ᱠᱟᱱᱟ, ᱯᱩᱨᱟᱹ ᱦᱚᱭ ᱫᱟᱜ ᱛᱮ ᱯᱩᱨᱟᱹ ᱢᱟᱱᱮ ᱚᱴᱟᱝ ᱪᱟᱵᱟ ᱩᱛᱟᱹᱨ ᱠᱮᱜᱼᱟ, ᱧᱮᱞ ᱫᱟᱲᱮᱭᱟᱜ ᱠᱟᱱᱟ ᱵᱚᱱ ᱱᱚᱜᱼᱚ ᱱᱚᱝᱠᱟᱱᱟᱜ᱾ ᱱᱚᱰᱮ ᱫᱩᱭᱞᱟᱹ ᱯᱟᱹᱭᱞᱟᱹ ᱞᱮᱜᱼᱟᱭ ᱛᱟᱢᱚ ᱨᱟᱹᱯᱩᱫ ᱞᱮᱜᱼᱟᱭ, ᱟᱫᱚ ᱱᱤᱛᱚᱜ ᱫᱚ ᱦᱟᱸᱜ ᱱᱚᱣᱟ ᱚᱲᱟᱜ ᱨᱮᱱᱟᱜ ᱵᱟᱭ ᱨᱟᱹᱯᱩᱫ ᱞᱮᱱᱟ ᱛᱟᱵᱚᱱ, ᱟᱨ ᱱᱚᱣᱟ ᱫᱚ ᱯᱩᱨᱟᱹ ᱪᱟᱵᱟ ᱩᱛᱟᱹᱨ ᱠᱟᱱ ᱛᱟᱵᱚᱱ᱾ ᱟᱨ ᱱᱚᱰᱮ ᱦᱚᱸ ᱱᱟᱜ ᱵᱚᱱ ᱮᱢ ᱢᱟᱱᱟ ᱠᱚᱣᱟ ᱱᱟᱜ᱾ ᱟᱞᱮ ᱠᱚᱣᱟᱜ ᱡᱟᱦᱟᱸ ᱛᱤᱱᱟᱹᱜ ᱦᱟᱸᱜ ᱞᱮ ᱫᱟᱲᱮᱭᱟᱜ ᱠᱟᱱᱟ, ᱮᱢᱟ ᱵᱤᱱ ᱠᱟᱱᱟ᱾ ᱟᱞᱮ ᱫᱚ ᱥᱚᱨᱠᱟᱨ ᱵᱟᱞᱟ ᱫᱚ ᱵᱟᱝ ᱠᱟᱱᱟ ᱞᱮ᱾ ᱟᱞᱮ ᱫᱚ ᱱᱚᱝᱠᱟ ᱜᱮ ᱡᱚᱴᱟᱣ ᱠᱟᱱᱟᱞᱮ, ᱡᱚᱛᱚ ᱦᱚᱲ ᱤᱭᱟᱹ ᱠᱟᱛᱮᱫ, ᱢᱮᱥᱟ ᱠᱟᱛᱮᱫ ᱦᱟᱸᱜ ᱜᱚᱲᱚ ᱥᱚᱯᱚᱦᱚᱫ ᱦᱟᱸᱜ ᱞᱮ ᱮᱢ ᱪᱟᱞ ᱟᱯᱮ ᱠᱟᱱᱟ᱾ ᱟᱨ ᱟᱨ ᱩᱛᱩ ᱥᱟᱢᱟᱱ ᱠᱚ? ᱱᱚᱜᱼᱚᱭ ᱵᱟ, ᱩᱛᱩ ᱯᱟᱠᱟ ᱠᱚ ᱧᱟᱢᱚᱜ ᱠᱟᱱᱟ᱾ ᱥᱩᱱᱩᱢ ᱫᱚ? ᱥᱩᱱᱩᱢ, ᱥᱩᱱᱩᱢ᱾ ᱫᱟᱞᱚᱵ ᱨᱩᱣᱟᱹᱲ ᱟᱠᱟᱱᱟ᱾ ᱟᱨ ᱱᱤᱭᱟᱹ ᱟᱹᱞᱩ ᱠᱚ? ᱚᱱᱟ ᱫᱚ ᱵᱟᱭ ᱮᱢ ᱟᱠᱟᱱᱟ᱾ ᱟᱹᱞᱩ ᱠᱚ ᱥᱟᱶᱛᱮ ᱢᱮᱥᱟᱭ ᱢᱟ ᱱᱚᱣᱟ᱾ ᱱᱚᱰᱮ ᱦᱟᱸᱜ ᱵᱚᱱ ᱧᱮᱞᱮᱫ ᱜᱮᱭᱟ, ᱱᱚᱰᱮ ᱵᱟᱵᱟ ᱦᱟᱲᱟᱢ ᱛᱟᱹᱠᱤᱱ ᱦᱟᱸᱜ᱾ ᱟᱹᱵᱤᱱ ᱮᱠᱞᱟ ᱜᱮᱭᱟ ᱵᱤᱱ? ᱵᱟᱝ, ᱵᱟᱨ ᱦᱚᱲ ᱵᱟᱡᱟᱨ ᱨᱮ ᱢᱮᱱᱟᱜ ᱠᱤᱱᱟ, ᱵᱟᱨ ᱦᱚᱲ ᱚᱲᱟᱜ ᱨᱮ ᱢᱮᱱᱟᱜ ᱞᱤᱧᱟ᱾ ᱟᱪᱪᱷᱟ᱾ ᱪᱟᱣᱞᱮ ᱟᱨ ᱠᱤᱪᱷᱩ ᱩᱛᱩ ᱥᱟᱢᱟᱱ ᱠᱚᱞᱮ ᱚᱱᱟ ᱫᱚ ᱱᱟᱦᱟᱜ ᱤᱭᱟᱹ ᱥᱚᱨᱠᱟᱨ ᱯᱟᱦᱴᱟ ᱥᱮᱫ ᱠᱷᱚᱱ ᱫᱚ ᱱᱟᱦᱟᱜ ᱵᱟᱝᱟ᱾ ᱦᱳᱭ, ᱱᱩᱠᱩ ᱟᱵᱚ ᱡᱟᱦᱟᱸ ᱫᱚ ᱱᱟᱦᱟᱜ ᱢᱮᱱᱟᱜ ᱵᱚ ᱤᱭᱩᱴᱩᱵᱟᱨ ᱠᱚ ᱛᱟᱵᱚᱱ, ᱦᱟᱸᱰᱮ ᱱᱟᱰᱮᱱ ᱠᱚ ᱱᱚᱰᱮ ᱱᱟᱦᱟᱜ ᱡᱚᱛᱚ ᱵᱚ ᱦᱮᱡ ᱟᱠᱟᱱᱟᱞᱮ᱾ ᱟᱫᱚ ᱱᱚᱣᱟ ᱫᱩᱠ ᱵᱮᱲᱟ ᱨᱮ, ᱦᱮᱸ, ᱟᱵᱚ ᱱᱚᱝᱠᱟ ᱫᱩᱠ ᱨᱮᱢᱟ ᱡᱚᱛᱚ ᱦᱚᱲ ᱵᱚᱱ ᱥᱮᱴᱮᱨᱚᱜ ᱢᱟ ᱫᱚᱨᱠᱟᱨ ᱠᱟᱱ ᱜᱮᱭᱟ᱾ ᱦᱮᱸ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱛᱚᱵᱮ ᱢᱟ, ᱦᱮᱸ? ᱦᱚᱸ, ᱴᱷᱤᱠ, ᱴᱷᱤᱠ᱾ ᱱᱚᱛᱮ ᱫᱚ ᱨᱟᱠᱟᱵ ᱟᱥᱮ? ᱞᱟᱸᱜᱟ ᱪᱟᱵᱟᱭᱮᱱᱟ᱾ ᱫᱮᱞᱟ, ᱜᱟᱹᱰᱤ ᱜᱮ᱾ ᱱᱚᱜᱼᱚ ᱱᱚᱝᱠᱟ ᱛᱟᱵᱚᱱ ᱱᱟᱦᱟᱜ ᱱᱚᱣᱟ ᱚᱲᱟᱜ ᱨᱮᱱ ᱱᱟᱦᱟᱜ ᱵᱟᱨ ᱚᱲᱟᱜ ᱱᱟᱦᱟᱜ ᱵᱚᱱ ᱮᱢ ᱠᱮᱫ ᱛᱟᱵᱚᱱᱟ ᱱᱟᱦᱟᱜ ᱵᱚᱱ᱾ ᱟᱨ ᱱᱟᱦᱟᱜ ᱚᱠᱚᱭ ᱠᱚᱣᱟᱜ ᱱᱟᱦᱟᱜ ᱨᱟᱹᱯᱩᱫ ᱟᱠᱟᱱᱟ, ᱚᱱᱟ ᱠᱚᱨᱮ ᱱᱟᱦᱟᱜ ᱵᱚᱱ ᱪᱟᱞᱟᱜ ᱛᱟᱵᱚᱱᱟ᱾ ᱛᱚ ᱫᱮᱞᱟ ᱵᱚᱱ ᱠᱚᱱᱴᱤᱱᱤᱭᱩ ᱜᱮ ᱛᱟᱦᱮᱱ ᱢᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱜᱼᱚ ᱱᱚᱝᱠᱟᱱᱟᱜ ᱯᱩᱨᱟᱹ ᱨᱟᱹᱯᱩᱫ ᱪᱟᱵᱟ ᱩᱛᱟᱹᱨ ᱠᱟᱱᱟ ᱚᱲᱟᱜ ᱠᱚ ᱛᱟᱵᱚᱱ᱾ ᱢᱟᱱᱮ ᱟᱹᱰᱤ ᱫᱩᱠ ᱵᱩᱡᱷᱟᱹᱜ ᱠᱟᱱᱟ ᱱᱚᱣᱟ ᱧᱮᱞ ᱠᱟᱛᱮ ᱦᱚᱸ᱾ ᱟᱨ ᱱᱚᱜᱼᱚ ᱱᱚᱝᱠᱟᱱᱟᱜ ᱪᱟᱣᱞᱮ ᱱᱟᱦᱟᱜ ᱤᱧ ᱦᱚᱵᱚᱨ ᱟᱠᱟᱫ ᱛᱟᱵᱚᱱᱟ, ᱮᱢᱟ ᱠᱚᱣᱟ ᱱᱟᱦᱟᱜ ᱵᱚᱱ᱾ ᱫᱮᱞᱟ ᱵᱚᱱ᱾ ᱚᱠᱟ ᱞᱮᱠᱟ ᱢᱮᱱᱟᱜᱼᱟ? ᱱᱚᱜᱼᱚ ᱱᱚᱝᱠᱟ ᱛᱟᱵᱚᱱ᱾ ᱫᱩ ᱪᱟᱞ ᱟᱢ᱾ ᱫᱚ᱾ ᱵᱮᱜᱽ ᱞᱮᱠᱟᱱᱟᱜ ᱫᱚ ᱵᱟᱹᱱᱩᱜ ᱟᱹᱱᱤᱡ? ᱵᱟᱝ, ᱵᱟᱠᱷᱟᱱ ᱵᱮᱜᱽ ᱞᱮᱠᱟᱱᱟᱜ ᱚᱰᱚᱠ ᱵᱤᱱ ᱫᱚ᱾ ᱵᱟᱠᱷᱟᱱ, ᱦᱳᱭ, ᱵᱟᱠᱷᱟᱱ ᱚᱸᱰᱮ ᱫᱚᱦᱚᱭ ᱵᱤᱱ ᱢᱟ᱾ ᱡᱚᱨᱤ ᱠᱟᱹᱴᱤᱡ ᱫᱩᱨᱵᱚᱞ ᱫᱷᱟᱨᱟ ᱵᱩᱡᱷᱟᱹᱜ ᱠᱟᱱᱟ ᱛᱚ᱾ ᱚ, ᱢᱟᱥᱮ᱾ ᱢᱮᱱᱟᱜ, ᱱᱟᱛᱮ ᱠᱚᱨᱮ ᱢᱮᱱᱟᱜ ᱠᱚᱣᱟ᱾ ᱞᱟᱹᱭ ᱛᱚᱨᱟᱭ ᱢᱮ᱾ ᱱᱚᱛᱮ ᱠᱚ ᱢᱮ᱾ ᱦᱚᱸ᱾ ᱪᱟᱣᱞᱮ ᱫᱚ ᱮᱢᱟ ᱛᱮ᱾ ᱦᱚᱸ, ᱪᱟᱣᱞᱮ ᱮᱢ ᱮᱱᱟ᱾ ᱟᱨ ᱟᱨ ᱯᱮᱸᱭᱟᱡᱽ ᱫᱚ ᱛᱟᱵᱚᱱ? ᱦᱮᱸ, ᱟᱹᱲᱩ᱾ ᱦᱮᱸ, ᱟᱨ ᱚᱱᱟ ᱥᱟᱶᱛᱮ ᱢᱟᱹᱨᱤᱪ ᱢᱤᱫᱴᱟᱝ, ᱟᱨ ᱵᱤᱞᱟᱹᱛᱤ ᱢᱤᱫᱴᱟᱝ᱾ ᱵᱟᱨᱭᱟ ᱜᱟᱱ᱾ ᱟᱪᱪᱷᱟ, ᱢᱟ, ᱢᱟ, ᱦᱮᱡ ᱧᱚᱜᱚᱜ ᱵᱤᱱ, ᱦᱮᱡ ᱧᱚᱜᱚᱜ ᱵᱤᱱ᱾ ᱢᱟ᱾ ᱱᱚᱣᱟ ᱠᱚ ᱩᱛᱩᱭ ᱯᱮ᱾ ᱦᱳᱭ᱾ ᱟᱹᱲᱩ ᱥᱟᱞᱟᱜ ᱠᱚ ᱢᱮᱥᱟ᱾ ᱟᱹᱲᱩ ᱥᱟᱞᱟᱜ ᱠᱚ᱾ ᱫᱤᱭᱟᱹᱥᱤᱞ ᱚᱠᱚᱭ ᱥᱟᱵ ᱠᱮᱜᱼᱟ? ᱫᱤᱭᱟᱹᱥᱤᱞ᱾ ᱚᱠᱟᱨᱮ? ᱱᱚᱰᱮ ᱫᱚ ᱵᱟᱹᱱᱩᱜᱼᱟ᱾ ᱟᱞᱚᱯᱮ ᱫᱩᱠᱩᱜᱼᱟ, ᱚᱠᱚᱭ ᱥᱟᱵ ᱠᱮᱜᱼᱟ? ᱱᱚᱣᱟ ᱵᱟᱵᱚ ᱚᱴᱠᱟᱣ ᱫᱟᱲᱮᱭᱟᱜ ᱛᱟᱦᱮᱸᱫ ᱱᱚᱣᱟ ᱢᱟ᱾ ᱚᱠᱚᱭ ᱥᱟᱵ ᱠᱮᱜᱼᱟ? ᱦᱳᱭ, ᱦᱳᱭ, ᱦᱳᱭ᱾ ᱧᱟᱢ ᱟᱠᱟᱱᱟ ᱵᱟᱨᱭᱟ᱾ ᱟᱪᱪᱷᱟ, ᱴᱷᱤᱠ ᱜᱮᱭᱟ᱾ ᱵᱷᱟᱜᱮ ᱚᱸᱰᱮ ᱵᱤᱱ ᱵᱟᱧᱪᱟᱣ ᱮᱱᱟ, ᱠᱟᱹᱴᱤᱡ ᱱᱚᱸᱰᱮ ᱞᱤᱧ ᱯᱟᱨᱚᱢ ᱵᱤᱛᱟᱹᱣ ᱜᱚᱫ ᱮᱱᱟ᱾ ᱱᱚᱛᱮ ᱠᱷᱚᱱ ᱧᱩᱨᱮᱱᱟ ᱪᱮ? ᱱᱚᱣᱟ ᱤᱭᱟᱹ ᱯᱟᱥᱴᱟ ᱪᱮ, ᱱᱚᱸᱰᱮ, ᱦᱮᱸ, ᱚᱸᱰᱮ ᱠᱷᱚᱱ ᱞᱤᱧ ᱦᱤᱡᱩᱜ ᱠᱟᱱᱟ, ᱚᱸᱰᱮ ᱫᱟᱠᱟ ᱞᱤᱧ ᱪᱚᱸᱫᱟ ᱠᱟᱱ ᱛᱟᱦᱮᱸᱫ᱾ ᱦᱳᱭ, ᱦᱳᱭ, ᱦᱳᱭ᱾ ᱤᱱᱟᱹ ᱢᱩᱫᱽ ᱨᱮ ᱤᱭᱟᱹ ᱛᱚᱨᱟ ᱦᱮᱡ ᱮᱱᱟ ᱪᱮ? ᱦᱚᱸ, ᱛᱟᱦᱚᱞᱮᱧ ᱠᱷᱟᱜ ᱡᱚᱜ ᱠᱟᱱᱟ᱾ ᱮᱱᱠᱷᱟᱱ ᱤᱧ ᱢᱮᱱᱟ ᱦᱟᱱᱛᱮ ᱱᱟᱦᱟᱜ ᱪᱟᱞᱟᱜ ᱠᱟᱱᱟ ᱦᱩᱱᱟᱹᱝ ᱡᱚᱜᱽᱱᱟᱛᱷ ᱥᱮᱫ᱾ ᱦᱳᱭ, ᱦᱳᱭ᱾ ᱦᱚᱸ, ᱟᱫᱚ ᱚᱱᱟᱛᱮ, ᱦᱳᱭ, ᱦᱚᱞᱟ ᱦᱚᱸ ᱟᱹᱰᱤ ᱥᱚᱠᱛᱚᱭ ᱫᱟᱜ ᱠᱮᱜᱼᱟ᱾ ᱦᱚᱞᱟ ᱵᱟᱹᱞᱤᱧ ᱪᱚᱸᱫᱟ ᱫᱟᱲᱮᱭᱟᱫᱼᱟ᱾ ᱦᱳᱭ, ᱦᱳᱭ᱾ ᱛᱮᱦᱮᱧ ᱫᱚ ᱮᱱᱟᱝ ᱨᱮ ᱤᱥᱤᱱ ᱟᱠᱟᱫᱼᱟ, ᱩᱱᱤ ᱵᱟᱹᱦᱩ ᱠᱩᱲᱤ ᱦᱟᱴᱮ ᱪᱟᱞᱟᱣ ᱟᱠᱟᱱᱟ᱾ ᱦᱳᱭ, ᱛᱤᱨᱯᱚᱞ ᱴᱟᱱᱟᱣ ᱵᱤᱱ ᱦᱟᱸᱜ, ᱛᱤᱨᱯᱚᱞ ᱦᱳᱭ, ᱴᱟᱱᱟᱣ ᱜᱟᱯᱟ ᱠᱟᱛᱮ᱾ ᱱᱟᱦᱟᱜ ᱠᱚᱲᱟ ᱠᱚᱠᱚ ᱡᱚᱴᱟᱣ ᱠᱟᱱᱟ ᱱᱟᱦᱟᱜ᱾ ᱦᱳᱭ, ᱦᱳᱭ, ᱦᱳᱭ᱾ ᱴᱷᱤᱠ ᱜᱮᱭᱟ, ᱵᱟᱝ, ᱚᱱᱟ ᱠᱚ ᱟᱞᱚᱵᱤᱱ ᱩᱭᱦᱟᱹᱨᱚᱜᱼᱟ, ᱱᱤᱛᱚᱝ ᱥᱟᱶᱨᱮ ᱢᱮᱱᱟᱜ ᱟᱠᱟᱫ ᱵᱚᱱ ᱜᱮᱭᱟ ᱱᱟᱦᱟᱜ ᱡᱚᱛᱚ ᱦᱚᱲ ᱜᱮ᱾ ᱛᱚ ᱫᱩᱠ ᱡᱮᱢᱚᱱ ᱟᱞᱚᱵᱤᱱ ᱩᱭᱦᱟᱹᱨᱚᱜᱼᱟ, ᱪᱮᱠᱟᱛᱮ ᱚᱱᱟ ᱵᱮᱲᱟ ᱢᱟ ᱡᱟᱦᱟᱸ ᱯᱟᱨᱚᱢ ᱢᱟ ᱯᱟᱨᱚᱢ ᱤᱫᱤ ᱜᱚᱫ ᱮᱱ ᱜᱮᱭᱟ᱾ ᱟᱨ ᱥᱟᱶᱨᱮ ᱡᱚᱛᱚ ᱜᱮ ᱱᱟᱦᱟᱜ ᱢᱮᱱᱟᱜ ᱟᱠᱟᱫ ᱵᱚᱱᱟ ᱟᱞᱮ ᱠᱚ᱾ ᱟᱨ ᱱᱚᱣᱟ ᱠᱚᱫᱚ ᱱᱟᱦᱟᱜ ᱥᱚᱨᱠᱟᱨ ᱯᱟᱦᱴᱟ ᱥᱮᱫ ᱠᱷᱚᱱ ᱫᱚ ᱱᱟᱦᱟᱜ ᱵᱟᱝ ᱜᱮ᱾ ᱦᱳᱭ, ᱱᱚᱣᱟ ᱫᱚ ᱱᱟᱦᱟᱜ ᱟᱵᱚ ᱡᱚᱴᱟᱣ ᱠᱟᱛᱮ ᱡᱚᱴᱟᱣ ᱠᱟᱛᱮ ᱱᱟᱦᱟᱜ ᱵᱚᱱ ᱟᱹᱜᱩ ᱦᱚᱴᱚ ᱠᱟᱜᱼᱟ᱾ ᱱᱚᱰᱮ ᱠᱷᱚᱱ ᱢᱤᱫᱴᱟᱝ ᱚᱪᱚᱜ ᱢᱮ᱾ ᱦᱳᱭ᱾ ᱢᱤᱫᱴᱟᱝ ᱚᱪᱚᱜ ᱢᱮ, ᱢᱤᱫᱴᱟᱝ ᱚᱪᱚᱜ ᱢᱮ᱾ ᱩᱱᱠᱩ ᱤᱭᱟᱹ ᱠᱚ ᱟᱹᱜᱩ ᱦᱚᱴᱚ ᱠᱟᱜ ᱡᱚᱢ ᱜᱮᱠᱚ᱾ ᱦᱳᱭ᱾ ᱟᱪᱪᱷᱟ, ᱛᱚᱵᱮ ᱵᱟ ᱱᱚᱛᱮ ᱱᱟᱥᱮ ᱯᱷᱳᱴᱳ ᱧᱚᱜᱚᱜᱼᱟ ᱦᱩᱱᱟᱹᱝ, ᱱᱚᱛᱮ ᱦᱮᱡ ᱧᱚᱜᱚᱜ ᱵᱤᱱ᱾ ᱦᱳᱭ᱾ ᱱᱚᱣᱟ ᱜᱮ, ᱱᱚᱜᱼᱚ ᱱᱚᱣᱟ ᱜᱮᱢ ᱮᱢᱟᱭᱟ᱾ ᱩᱱᱤ ᱱᱚᱛᱮ᱾ ᱢᱟ, ᱚᱱᱟ ᱯᱷᱳᱴᱳ ᱠᱚ ᱨᱟᱠᱟᱵ ᱢᱮᱥᱮ᱾ ᱦᱤᱡᱩᱜ ᱢᱮ ᱡᱚᱛᱚ ᱦᱚᱲ ᱜᱮ᱾ ᱦᱳᱭ ᱥᱮ᱾ ᱛᱟᱵᱚᱱ ᱧᱮᱞ ᱫᱟᱲᱮᱭᱟᱜ ᱠᱟᱱᱟ ᱵᱚᱱ, ᱯᱩᱨᱟᱹ ᱢᱟᱱᱮ ᱪᱷᱤᱛᱤ ᱵᱤᱛᱤ ᱩᱛᱟᱹᱨ ᱟᱠᱟᱱ ᱛᱟᱵᱚᱱᱟ᱾ ᱦᱚᱭ ᱵᱟᱹᱨᱰᱩ ᱫᱟᱜ ᱛᱮ ᱱᱟᱦᱟᱜ ᱚᱲᱟᱜ ᱫᱚ ᱯᱩᱨᱟᱹ ᱪᱟᱵᱟ ᱩᱛᱟᱹᱨᱮᱱ ᱛᱟᱵᱚᱱᱟ᱾ ᱟᱹᱰᱤ ᱫᱟᱭᱟ ᱜᱮ ᱱᱟᱦᱟᱜ ᱵᱩᱡᱷᱟᱹᱜ ᱠᱟᱱᱟ ᱵᱮᱪᱟᱨᱟ᱾ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱮᱢ ᱪᱟᱞᱟᱜ ᱠᱟᱱᱟ ᱱᱟᱦᱟᱜ ᱵᱚᱱ ᱱᱚᱝᱠᱟ, ᱱᱚᱣᱟ ᱯᱟᱦᱴᱟ ᱦᱚᱸ ᱚᱲᱟᱜ ᱦᱚᱸ ᱱᱟᱦᱟᱜ ᱯᱩᱨᱟᱹ ᱢᱟᱱᱮ ᱪᱟᱵᱟ ᱩᱛᱟᱹᱨ ᱟᱠᱟᱱ ᱛᱟᱵᱚᱱᱟ᱾ ᱯᱩᱨᱟᱹ ᱦᱩᱭᱩᱜ ᱠᱟᱱᱟ᱾ ᱵᱟᱯᱞᱟ, ᱱᱚᱣᱟ ᱡᱟᱦᱟᱱᱟᱜ ᱥᱚᱨᱦᱟᱭ ᱵᱟᱦᱟ ᱯᱚᱨᱚᱵᱽ ᱠᱚ, ᱟᱫᱚ ᱚᱱᱠᱟ ᱡᱟᱦᱟᱸ ᱠᱚ ᱫᱮᱠᱷᱟᱣ ᱫᱟᱲᱮᱭᱟᱵᱚᱱ ᱠᱟᱱᱟ, ᱤᱭᱩᱴᱩᱵᱽ ᱵᱷᱤᱰᱤᱭᱳ ᱫᱩᱣᱟᱨᱟ ᱛᱮ, ᱟᱫᱚ ᱩᱱᱠᱩ ᱜᱮ ᱱᱟᱦᱟᱜ ᱛᱮᱦᱮᱧ ᱩᱱᱠᱩᱣᱟᱜ ᱜᱚᱲᱚ ᱥᱚᱯᱚᱦᱚᱫ ᱛᱮᱜᱮ ᱱᱟᱦᱟᱜ ᱱᱚᱰᱮ ᱫᱚ ᱵᱚᱱ ᱮᱢ ᱪᱟᱞᱮᱜᱼᱟ᱾ ᱚᱱᱟ ᱫᱚ ᱥᱚᱨᱠᱟᱨ ᱯᱟᱦᱴᱟ ᱠᱷᱚᱱ ᱫᱚ ᱵᱟᱝᱟ᱾ ᱢᱟ ᱛᱚᱵᱮ ᱢᱟ, ᱡᱚᱦᱟᱨ ᱜᱮ ᱵᱟ, ᱦᱮᱸ? ᱡᱚᱦᱟᱨ ᱜᱮ᱾ ᱢᱟ ᱛᱚᱵᱮ ᱵᱟ, ᱦᱮᱸ? ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱜ ᱠᱟᱱᱟ ᱵᱚᱱ᱾ ᱯᱩᱨᱟᱹ ᱠᱷᱟᱛᱨᱟ ᱛᱟᱵᱚᱱ ᱨᱟᱹᱯᱩᱫ ᱪᱟᱵᱟ ᱩᱛᱟᱹᱨ ᱟᱠᱟᱱᱟ᱾ ᱠᱷᱟᱹᱞᱤ ᱢᱤᱫ ᱠᱟᱸᱫᱷᱟ ᱛᱮᱫ ᱥᱟᱨᱮᱡ ᱟᱠᱟᱱ ᱛᱟᱵᱚᱱᱟ᱾ ᱦᱮᱸ, ᱛᱚ ᱴᱷᱤᱠ ᱜᱮᱭᱟ ᱜᱟᱛᱮ ᱠᱚ, ᱟᱨᱦᱚᱸ ᱱᱟᱦᱟᱜ ᱱᱚᱝᱠᱟ ᱢᱟᱲᱟᱝ ᱥᱮᱱ ᱵᱷᱤᱰᱤᱭᱳ ᱠᱚᱱᱴᱤᱱᱤᱭᱩ ᱜᱮ ᱧᱮᱞ ᱯᱮ ᱛᱟᱵᱚᱱ᱾ ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱜ ᱠᱟᱱᱟ ᱵᱚᱱ, ᱱᱚᱜᱼᱚ ᱯᱩᱨᱟᱹ ᱰᱟᱹᱨ ᱠᱚᱫᱚ ᱱᱟᱦᱟᱜ ᱯᱩᱨᱟᱹ ᱨᱟᱹᱯᱩᱫ ᱟᱠᱟᱫ ᱛᱟᱵᱚᱱᱟ ᱦᱚᱭ ᱵᱟᱹᱨᱰᱩ ᱛᱮᱜᱮ᱾ ᱥᱟᱦᱟ ᱫᱚ ᱫᱚᱨᱠᱟᱨᱚᱜ ᱠᱟᱱ ᱜᱮᱭᱟ᱾ ᱢᱟ, ᱢᱟ, ᱟᱹᱜᱩ ᱜᱚᱫ ᱵᱤᱱ᱾ ᱟᱭᱳ ᱟᱨ ᱵᱟᱵᱟ ᱛᱟᱹᱠᱤᱱ ᱢᱮᱱᱟᱜ ᱟᱠᱟᱫ ᱠᱤᱱᱟ᱾ ᱢᱟ ᱡᱮ, ᱢᱟ ᱡᱮ᱾ ᱵᱮᱥ ᱴᱷᱤᱠ ᱥᱟᱵ ᱵᱤᱱ, ᱵᱟᱠᱷᱟᱱ ᱦᱟᱸᱜ᱾ ᱦᱟᱴᱟᱜ ᱫᱚᱦᱚ᱾ ᱚᱱᱟ ᱯᱚᱨᱛᱮ ᱥᱮ᱾ ᱚᱱᱟ ᱜᱮᱛᱚ ᱵᱟᱹᱵᱩ, ᱟᱞᱮ ᱦᱚᱸ ᱠᱩᱲᱤ ᱠᱷᱚᱱ ᱞᱮ ᱵᱩᱰᱷᱤᱭᱮᱱᱟ, ᱱᱚᱝᱠᱟᱱᱟᱜ ᱠᱚᱢᱟ ᱵᱟᱞᱮ᱾ ᱦᱳᱭ, ᱦᱳᱭ, ᱦᱳᱭ᱾ ᱟᱫᱚ ᱪᱤᱠᱟᱹᱭᱟᱵᱚ ᱢᱟ, ᱪᱟᱸᱫᱳ ᱵᱚᱸᱜᱟ ᱜᱮ ᱱᱚᱝᱠᱟᱱᱟᱜ᱾ ᱦᱳᱭ, ᱦᱳᱭ᱾ ᱦᱳᱭ, ᱟᱞᱚᱯᱮ ᱫᱩᱠᱩᱜᱼᱟ, ᱡᱟᱦᱟᱸ ᱦᱩᱭ ᱢᱟ ᱦᱩᱭ ᱴᱷᱤᱠ ᱠᱟᱱ ᱜᱮᱭᱟ, ᱟᱨ ᱪᱤᱠᱟᱹᱭᱟᱵᱚ ᱢᱟ᱾ ᱦᱳᱭ᱾ ᱠᱟᱛᱷᱟ ᱦᱩᱭᱱᱟ, ᱚᱲᱟᱜ ᱠᱷᱚᱱ ᱵᱚᱱ ᱚᱱᱠᱟ ᱠᱮᱜᱼᱟ᱾ ᱦᱳᱭ, ᱦᱳᱭ᱾ ᱡᱟᱦᱟᱸ ᱜᱮ᱾ ᱱᱤᱛᱚᱜ ᱢᱮᱱ ᱠᱟᱛᱷᱟ ᱫᱚ ᱡᱟᱦᱟᱸ ᱱᱚᱝᱠᱟ ᱥᱚᱨᱠᱟᱨᱮ ᱵᱮᱱᱟᱣ ᱟᱠᱟᱫ ᱵᱚᱱᱟ, ᱚᱸᱰᱮ ᱜᱮ ᱡᱟᱦᱟᱸ ᱞᱮᱠᱟ ᱦᱚᱭ ᱫᱟᱜ ᱧᱮᱞ ᱠᱟᱛᱮ ᱫᱚ ᱦᱳᱭ, ᱦᱳᱭ, ᱚᱸᱰᱮ ᱜᱮ ᱵᱚᱞᱚᱜ ᱯᱮ᱾ ᱱᱚᱣᱟ ᱚᱲᱟᱜ ᱠᱚᱨᱮ ᱫᱚ ᱟᱞᱚᱯᱮ ᱛᱟᱦᱮᱱᱟ, ᱚᱱᱟ ᱯᱟᱠᱟ ᱚᱲᱟᱜ ᱠᱚᱨᱮ ᱜᱮ ᱪᱟᱞᱟᱜ ᱯᱮ, ᱥᱚᱨᱠᱟᱨ ᱚᱲᱟᱜ ᱨᱮ᱾ ᱴᱷᱤᱠ ᱜᱮᱭᱟ ᱛᱚᱵᱮ ᱵᱟ, ᱟᱞᱮ ᱫᱚ ᱱᱟᱜ ᱥᱚᱨᱠᱟᱨ ᱯᱟᱦᱴᱟ ᱠᱷᱚᱱ ᱫᱚ ᱱᱟᱜ ᱵᱟᱝ ᱜᱮ᱾ ᱵᱟᱝ ᱜᱮ, ᱦᱳᱭ᱾ ᱱᱟᱜ ᱤᱭᱩᱴᱩᱵᱽ ᱡᱟᱦᱟᱸ ᱵᱷᱤᱰᱤᱭᱳ ᱠᱚ ᱵᱮᱱᱟᱣ ᱵᱟᱲᱟᱭᱟ᱾ ᱵᱷᱤᱰᱤᱭᱳ ᱠᱚ ᱵᱮᱱᱟᱣ ᱵᱟᱲᱟᱭᱟ᱾ ᱦᱳᱭ, ᱦᱳᱭ᱾ ᱟᱫᱚ ᱡᱟᱹᱥᱛᱤ ᱮᱱᱮᱡ ᱥᱮᱨᱮᱧ ᱠᱚ ᱦᱟᱱᱛᱮ ᱦᱳᱭ, ᱢᱟ᱾ ᱢᱮᱱᱟᱜ ᱠᱚᱣᱟ, ᱫᱟᱜ ᱦᱚᱸ ᱦᱤᱡᱩᱜ ᱞᱮᱠᱟ ᱧᱮᱞᱚᱜ ᱠᱟᱱᱟ᱾ ᱦᱳᱭ, ᱢᱟ᱾ ᱛᱤᱱᱟᱹᱜ ᱥᱨᱮᱱᱤ ᱨᱮᱵᱤᱱ ᱚᱞᱚᱜ ᱠᱟᱱᱟ? ᱟᱹᱰᱤ ᱵᱚᱨᱚ ᱵᱤᱱ ᱧᱮᱞᱮᱫᱼᱟ᱾ ᱱᱚᱜᱼᱚ ᱱᱚᱝᱠᱟ ᱟᱛᱨᱟ ᱜᱮᱞᱮ ᱮᱢᱟᱫ ᱠᱚᱣᱟ ᱛᱟᱦᱮᱸᱫ, ᱟᱨ ᱱᱚᱜᱼᱚ ᱱᱚᱝᱠᱟ ᱫᱟᱜ ᱦᱮᱡ ᱩᱛᱟᱹᱨᱚᱜ ᱞᱟᱹᱜᱤᱫ᱾ ᱦᱳᱭ, ᱟᱨ ᱫᱟᱜ ᱥᱟᱢᱟᱝ ᱦᱮᱡ ᱩᱛᱟᱹᱨᱚᱜ ᱞᱟᱹᱜᱤᱫ᱾ ᱥᱠᱩᱞ ᱴᱷᱮᱱ ᱱᱚᱜᱼᱚᱭ ᱱᱚᱣᱟ ᱚᱲᱟᱜ ᱠᱚ ᱛᱟᱵᱚᱱ ᱟᱨ ᱧᱮᱞ ᱠᱟᱱᱟ ᱱᱚᱣᱟ᱾ ये भाई चार, देख दिया। भाई चार, पिछले, पिछले, पिछले। ᱫᱟᱹᱲ ᱢᱮ, ᱫᱟᱹᱲ ᱢᱮ, ᱫᱟᱹᱲ ᱢᱮ᱾ ᱵᱟᱯᱨᱮ, ᱪᱮᱫ ᱦᱚᱭ ᱫᱟᱜ, ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱟᱹᱰᱤ ᱵᱚᱛᱚᱨ ᱜᱮ ᱛᱟᱵᱚᱱ ᱦᱚᱭ ᱫᱟᱜ ᱦᱤᱡᱩᱜ ᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟᱵᱚᱱ᱾ ᱟᱹᱣᱨᱤ ᱱᱟᱦᱟᱜ ᱵᱚᱱ ᱮᱢ ᱪᱟᱵᱟ ᱟᱠᱚᱣᱟ ᱡᱟᱦᱟᱸ ᱛᱤᱱᱟᱹᱜ ᱮᱢ ᱨᱮᱭᱟᱜ ᱛᱟᱦᱮᱸ, ᱵᱟᱵᱚᱱ ᱮᱢ ᱪᱟᱵᱟ ᱟᱠᱚᱣᱟ᱾ ᱠᱷᱩᱵ ᱥᱚᱠᱛᱚ ᱛᱟᱵᱚᱱ ᱦᱚᱭᱮᱜᱼᱟᱭ᱾ ᱟᱹᱰᱤ ᱥᱚᱠᱛᱚ ᱛᱟᱵᱚᱱ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱱᱟᱣᱟ ᱜᱮ ᱱᱟᱦᱟᱜ ᱛᱤᱨᱯᱚᱞ ᱱᱟᱦᱟᱜ ᱥᱚᱨᱠᱟᱨ ᱯᱟᱦᱴᱟ ᱥᱮᱱ ᱠᱷᱚᱱ ᱠᱚ ᱧᱟᱢ ᱟᱠᱟᱫᱼᱟ᱾ ᱟᱫᱚ ᱱᱚᱣᱟ ᱦᱚᱸ ᱱᱟᱦᱟᱜ ᱦᱚᱭ ᱚᱴᱟᱝ ᱪᱮ ᱪᱮᱫ ᱞᱮᱠᱟ ᱛᱟᱵᱚᱱ, ᱟᱫᱷᱟ ᱫᱚ ᱯᱩᱨᱟᱹ ᱨᱟᱹᱯᱩᱫ ᱟᱠᱟᱱᱟ ᱵᱷᱤᱛᱨᱤ ᱨᱮ ᱛᱟᱵᱚᱱ᱾ ᱟᱨ ᱱᱚᱣᱟ ᱚᱲᱟᱜ ᱠᱚ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱛᱤᱨᱯᱚᱞ ᱫᱚ ᱱᱟᱦᱟᱜ ᱦᱚᱭ ᱚᱴᱟᱝ ᱜᱚᱫ ᱠᱮᱜᱼᱟ ᱛᱟᱵᱚᱱ, ᱞᱟᱜᱟᱣ ᱞᱮᱫᱟ ᱠᱚ ᱛᱟᱦᱮᱱᱟ᱾ ᱟᱨ ᱱᱚᱜᱼᱚ ᱱᱚᱣᱟ ᱠᱚᱦᱚᱸ ᱵᱚᱱ ᱧᱮᱞ ᱫᱟᱲᱮᱭᱟᱜ ᱠᱟᱱ ᱜᱮᱭᱟ᱾ ᱜᱟᱛᱮ ᱠᱚ, ᱪᱮᱫ ᱵᱚᱱ ᱢᱮᱱᱟ, ᱪᱟᱸᱫᱚ ᱵᱚᱸᱜᱟ ᱪᱮᱫ ᱵᱚᱱ ᱢᱮᱱ ᱫᱟᱲᱮᱭᱟᱭᱟ? ᱟᱨ ᱪᱟᱸᱫᱚ ᱵᱚᱸᱜᱟ ᱢᱟ ᱱᱚᱜᱼᱚ ᱱᱚᱝᱠᱟ ᱦᱚᱭ ᱫᱟᱜ ᱟᱵᱚᱱ ᱠᱟᱱᱟ, ᱦᱚᱭ ᱫᱟᱜ ᱛᱮ ᱚᱲᱟᱜ ᱠᱚ ᱛᱟᱵᱚᱱᱮ ᱨᱟᱹᱯᱩᱫ ᱪᱟᱵᱟᱭᱟ᱾ ᱧᱮᱞ ᱫᱟᱲᱮᱭᱟᱜ ᱠᱟᱱᱟ ᱵᱚᱱ ᱱᱚᱣᱟ ᱪᱟᱵᱟ ᱩᱛᱟᱹᱨ ᱠᱟᱱ ᱛᱟᱵᱚᱱᱟ᱾ ᱱᱚᱜᱼᱚ ᱱᱚᱝᱠᱟ᱾ ᱟᱹᱰᱤ ᱫᱟᱭᱟ ᱜᱮ ᱱᱟᱦᱟᱜ ᱱᱚᱣᱟ ᱚᱲᱟᱜ ᱠᱚ ᱧᱮᱞ ᱠᱟᱛᱮ ᱵᱩᱡᱷᱟᱹᱜ ᱠᱟᱱ ᱛᱟᱵᱚᱱᱟ᱾ ᱟᱨ ᱵᱚᱱ ᱪᱮᱫ ᱵᱚᱱ ᱪᱤᱠᱟᱹ ᱫᱟᱲᱮᱭᱟᱜᱼᱟ ᱟᱵᱚ ᱫᱚ ᱢᱟᱥᱮ? ᱱᱚᱜᱼᱚ ᱱᱚᱝᱠᱟ ᱛᱟᱵᱚᱱ ᱧᱤᱫᱟᱹ ᱜᱚᱫ ᱟᱠᱟᱱᱟ ᱱᱟᱜ ᱮᱢ ᱮᱢ ᱛᱮ᱾ ᱟᱨ ᱢᱤᱫᱴᱟᱝ ᱚᱲᱟᱜ ᱵᱚᱱ ᱵᱚᱲᱚ, ᱢᱟᱥᱮ ᱛᱟᱞᱟᱝ ᱚᱱᱟ ᱪᱮᱛᱟᱱ ᱨᱮ ᱛᱟᱦᱮᱸ ᱠᱟᱱ ᱫᱚ᱾ ᱮᱢ ᱞᱮ ᱡᱚᱛᱚ᱾ ᱵᱟᱝ, ᱵᱟᱝ, ᱦᱩᱭᱱᱟ, ᱦᱩᱭᱱᱟ, ᱦᱩᱭᱱᱟ᱾ ᱟᱪᱪᱷᱟ, ᱫᱟᱹᱞ ᱫᱚ? ᱮᱢ ᱠᱟᱱᱟ ᱛᱚ? ᱟᱞᱮ ᱫᱚ ᱵᱷᱤᱰᱤᱭᱳ ᱵᱮᱱᱟᱣ ᱠᱚᱲᱟ ᱠᱟᱱᱟᱞᱮ᱾ ᱦᱟᱱᱟ ᱱᱟᱣᱟ ᱟᱹᱛᱩ ᱨᱮᱱ ᱠᱟᱱᱟᱞᱮ, ᱦᱮᱸ᱾ ᱥᱚᱨᱠᱟᱨ ᱛᱚᱨᱚᱯᱷ ᱠᱷᱚᱱ ᱫᱚ ᱵᱟᱞᱮ ᱦᱮᱡ ᱟᱠᱟᱱᱟ᱾ ᱟᱫᱚ ᱟᱞᱚᱯᱮ ᱫᱩᱠᱩᱜᱼᱟ, ᱦᱮᱸ ᱪᱮ? ᱵᱟᱝ, ᱵᱟᱝ, ᱦᱟᱯᱮ, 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 ᱦᱟᱯᱮ᱾ ᱱᱩᱠᱤᱱ ᱢᱮᱱ ᱦᱚᱲ ᱪᱮᱫ ᱤᱭᱟᱹᱭᱮᱫ ᱠᱤᱱᱟ? ᱴᱷᱤᱠ ᱜᱮᱭᱟ᱾ ᱦᱳᱭ᱾ ᱟᱹᱲᱤᱥ ᱠᱚᱫᱚ ᱟᱞᱚ ᱟᱹᱲᱤᱥᱚᱜ ᱢᱟ, ᱟᱵᱚ ᱛᱮᱢᱟ ᱵᱟᱵᱚᱱ ᱚᱱᱠᱟ᱾ ᱵᱟᱝ ᱜᱮ᱾ ᱪᱟᱸᱫᱚ ᱵᱚᱸᱜᱟ ᱜᱮ ᱤᱭᱟᱹ ᱫᱚ᱾ ᱵᱟᱝ, ᱪᱟᱸᱫᱚ ᱵᱚᱸᱜᱟ ᱜᱮ ᱵᱟᱰᱟᱭᱟᱭ᱾ ᱦᱳᱭ, ᱱᱚᱝᱠᱟ ᱟᱹᱰᱤ ᱵᱮᱥ ᱜᱮ ᱵᱩᱡᱷᱟᱹᱣ ᱵᱟᱲᱟ ᱠᱟᱛᱮ ᱵᱟᱯᱮ ᱛᱟᱦᱮᱱᱟ᱾ ᱵᱟᱹᱱᱩᱜ ᱛᱮ? ᱤᱭᱟᱹ ᱵᱟᱹᱱᱩᱜᱼᱟ, ᱤᱭᱟᱹ ᱵᱟᱹᱱᱩᱜᱼᱟ᱾ ᱥᱚᱠᱛᱚ ᱦᱚᱭ ᱠᱷᱟᱡ ᱫᱚ ᱡᱟᱦᱟᱸ ᱵᱮᱥ ᱢᱮᱱᱟᱜᱼᱟ, ᱚᱱᱟ ᱚᱲᱟᱜ ᱨᱮ ᱵᱚᱞᱚᱱ ᱢᱮ᱾ ᱦᱳᱭ, ᱦᱳᱭ᱾ ᱫᱟᱨᱮ ᱫᱚ ᱵᱟᱝ ᱢᱮᱱᱛᱮ ᱚᱲᱟᱜ ᱮ ᱠᱷᱟᱨᱟᱯ ᱠᱟᱫᱟ᱾ ᱪᱮᱫ ᱦᱚᱸ ᱵᱟᱝ᱾ ᱢᱟᱲᱟᱝ ᱮ ᱧᱩᱨ ᱟᱠᱟᱫ ᱚᱲᱟᱜ ᱫᱟᱨᱮ᱾ ᱟᱫᱚ ᱚᱱᱟ ᱫᱚ ᱵᱟᱭ ᱪᱤᱠᱟᱹᱜ ᱠᱟᱱᱟ, ᱪᱤᱠᱟᱹ ᱫᱚ ᱵᱟᱭ ᱧᱩᱨᱩᱜ ᱠᱟᱱᱟ ᱫᱟᱜ ᱫᱚ᱾ ᱚᱸᱰᱮ ᱜᱮᱞᱮ ᱫᱟᱹᱲᱮᱜᱼᱟ, ᱜᱤᱫᱽᱨᱟᱹ ᱯᱤᱫᱽᱨᱟᱹ ᱠᱚᱞᱮ ᱟᱹᱛᱠᱤᱨᱮᱫ ᱠᱚᱣᱟ᱾ ᱵᱚᱞᱚ ᱪᱟᱵᱟᱭᱮᱱᱟ ᱠᱚ ᱜᱤᱫᱽᱨᱟᱹ ᱦᱚᱸ᱾ ᱢᱟᱥᱮ ᱱᱚᱣᱟ ᱵᱤᱥᱠᱩᱴ ᱦᱚᱸ ᱱᱚᱣᱟ ᱠᱚ ᱦᱟᱹᱴᱤᱧ ᱡᱚᱝ ᱯᱮ᱾ ᱱᱚᱛᱮ, ᱱᱚᱛᱮ ᱥᱟᱢᱟᱝ ᱧᱚᱜ ᱵᱤᱱ᱾ ᱦᱟᱯᱮ ᱜᱚ, ᱦᱟᱯᱮ ᱜᱚ, ᱦᱟᱯᱮ᱾ ᱵᱟᱪᱟᱣ᱾ ᱱᱚᱰᱮ ᱜᱮᱵᱚᱱ ᱮᱢ ᱜᱚᱫ ᱮᱜᱼᱟ ᱦᱩᱱᱟᱹᱝ᱾ ᱟᱨ ᱱᱚᱝᱠᱟ ᱡᱟᱦᱟᱸ ᱞᱟᱭᱤᱴ ᱵᱟᱞᱟ ᱜᱮ ᱯᱟᱹᱪᱷᱞᱟᱹ ᱠᱟᱹᱴᱤᱡ ᱚᱱᱟ ᱵᱷᱤᱰᱤᱭᱳ ᱴᱷᱮᱱ ᱠᱟᱹᱴᱤᱡ ᱠᱟᱰᱟ ᱧᱚᱜ ᱵᱚᱰᱤ᱾ ᱱᱟᱥᱮ, ᱱᱟᱥᱮ, ᱵᱟᱥ᱾ ᱦᱳᱭ᱾ ᱵᱚᱰᱤ ᱦᱩᱭᱱᱟ᱾ ᱢᱟ, ᱨᱟᱠᱟᱵ, ᱨᱟᱠᱟᱵ᱾ ᱤᱭᱟᱹ ᱛᱟᱵᱚᱱ᱾ ᱯᱮᱸᱭᱟᱡᱽ, ᱯᱮᱸᱭᱟᱡᱽ, ᱯᱮᱸᱭᱟᱡᱽ᱾ ᱯᱮᱸᱭᱟᱡᱽ ᱵᱟᱞᱟ᱾ ᱴᱷᱤᱠ ᱜᱮᱭᱟ, ᱦᱮᱸ᱾ ᱵᱟᱝ, ᱱᱟᱛᱮ ᱦᱤᱡᱩᱜ ᱠᱟᱱᱟ ᱱᱟᱛᱮ᱾ ᱦᱚᱸ᱾ ᱱᱚᱰᱮ ᱫᱚ ᱢᱮᱱᱟᱜ ᱜᱮᱭᱟ ᱨᱟᱹᱯᱩᱫ ᱠᱟᱱᱟ᱾ ᱵᱚᱞᱚ ᱵᱟᱭᱱᱟ ᱠᱚ ᱵᱚᱛᱚᱨ ᱛᱮ ᱛᱚ᱾ ᱵᱚᱛᱚᱨᱚᱜ ᱜᱮᱭᱟᱢ, ᱡᱤᱵᱚᱱ ᱡᱟᱞᱟ ᱫᱚ᱾ ᱵᱷᱤᱰᱤᱭᱳ ᱛᱚ᱾ ᱵᱷᱤᱰᱤᱭᱳ ᱦᱤᱡᱩᱜ ᱠᱟᱱᱟ᱾ ᱯᱟᱠᱟ ᱚᱲᱟᱜ ᱠᱚᱨᱮ ᱜᱮ ᱛᱟᱦᱮᱱ ᱯᱮ ᱢᱟ, ᱟᱥᱵᱮᱥᱴᱟᱨ ᱟᱨ ᱠᱷᱟᱯᱟ ᱚᱲᱟᱜ ᱠᱚᱨᱮ ᱫᱚ ᱟᱞᱚᱯᱮ ᱛᱟᱦᱮᱱᱟ᱾ ᱦᱳᱭ, ᱢᱮᱱᱟᱜ ᱜᱮᱭᱟ ᱯᱟᱠᱟ ᱚᱲᱟᱜ᱾ ᱛᱟᱦᱮᱸ ᱠᱟᱛᱮ ᱞᱮ ᱵᱟᱡᱟᱣ ᱮᱱᱟ, ᱱᱚᱝᱠᱟ ᱛᱮ ᱤᱭᱟᱹᱭᱮᱱᱟ᱾ ᱦᱳᱭ᱾ ᱩᱱᱤ ᱠᱚᱲᱟ ᱵᱟᱵᱚᱱ ᱧᱟᱢ ᱞᱮᱫᱮ ᱫᱚ ᱮᱠᱷᱚᱱ ᱢᱮᱱᱟᱭᱟ᱾ ᱢᱮᱱᱟᱭᱟ? ᱦᱳᱭ᱾ ᱦᱟᱸᱰᱮ᱾ ᱵᱟᱡᱟᱣ ᱠᱟᱱᱟ᱾ ᱛᱟᱦᱮᱱ, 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 ᱛᱟᱦᱮᱱ᱾ ᱦᱤᱡᱩᱜ ᱢᱮ, ᱦᱤᱡᱩᱜ ᱢᱮ, ᱛᱟᱹᱱᱤᱡ ᱵᱟᱹᱵᱤᱱ ᱢᱮᱛᱟᱜ ᱫᱮᱭᱟ? ᱦᱟᱴᱟ ᱢᱤᱫᱴᱤᱡ ᱟᱹᱜᱩᱭ ᱵᱤᱱ ᱵᱟᱠᱷᱟᱱ᱾ ᱦᱟᱴᱟ ᱢᱤᱫᱴᱤᱡ ᱟᱹᱜᱩᱭ ᱵᱤᱱ ᱵᱟᱠᱷᱟᱱ᱾ ᱡᱚᱛᱚ ᱦᱚᱲ ᱧᱮᱞ ᱧᱟᱢᱚᱜ ᱯᱮ ᱵᱷᱤᱰᱤᱭᱳ ᱠᱚᱨᱮ ᱫᱚ᱾ ᱦᱳᱭ, ᱦᱳᱭ᱾ ᱱᱟᱥᱮᱱᱟᱜ ᱵᱚᱱ ᱥᱟᱨᱮᱡ ᱟᱠᱟᱱᱟ, ᱩᱱᱠᱩ ᱧᱩᱨᱩᱜ ᱜᱮᱭᱟ᱾ ᱚᱠᱚᱭ ᱠᱚ ᱵᱟᱯᱮ ᱮᱢ ᱟᱠᱟᱫ ᱩᱱᱠᱩ ᱫᱚ? ᱥᱟᱵ ᱢᱮ, ᱥᱟᱵ ᱢᱮ, ᱥᱟᱵ ᱢᱮ᱾ ᱦᱟᱱᱮ᱾ ᱥᱩᱱᱩᱢ, ᱥᱩᱱᱩᱢ᱾ ᱧᱮᱞ ᱢᱮ ᱪᱮᱫ ᱠᱚ ᱱᱚᱰᱮ ᱥᱩᱱᱩᱢ᱾ ᱥᱩᱱᱩᱢ ᱢᱟᱨᱟᱣ ᱢᱮ᱾ ᱥᱩᱱᱩᱢ, ᱥᱩᱱᱩᱢ, ᱥᱩᱱᱩᱢ ᱢᱟᱨᱟᱣ ᱢᱮ᱾ ᱥᱩᱱᱩᱢ, ᱥᱩᱱᱩᱢ, ᱥᱩᱱᱩᱢ᱾ ᱵᱤᱞᱟᱹᱛᱤ ᱠᱚ ᱪᱮᱫ ᱠᱚ, ᱟᱨ ᱱᱚᱣᱟ ᱢᱤᱫᱴᱮᱱ᱾ ᱮᱢ ᱠᱟᱱᱟ᱾ ᱦᱚᱸ᱾ ᱟᱵᱚ ᱩᱯᱨᱩᱢ ᱵᱚᱱ ᱞᱟᱹᱭ ᱛᱟᱵᱚᱱᱟ᱾ ᱩᱯᱨᱩᱢ ᱠᱟᱹᱴᱤᱡ ᱞᱟᱹᱭ ᱧᱚᱜ ᱠᱚᱢᱟ᱾ ᱟᱞᱮ ᱫᱚ ᱦᱟᱸᱜ ᱱᱮᱛᱟ ᱠᱚᱫᱚ ᱞᱮ ᱵᱟᱝ ᱠᱟᱱᱟ᱾ ᱦᱮᱸ᱾ ᱪᱮᱫ ᱞᱤᱧ ᱢᱮᱱᱟ? ᱥᱚᱨᱠᱟᱨ ᱯᱟᱦᱴᱟ ᱠᱷᱚᱱ ᱵᱟᱝ᱾ ᱦᱳᱭ, ᱥᱚᱨᱠᱟᱨ ᱯᱟᱦᱴᱟ ᱠᱷᱚᱱ ᱫᱚ ᱦᱟᱸᱜ ᱵᱟᱝ ᱜᱮ᱾ ᱦᱮᱸ᱾ ᱟᱞᱮ ᱫᱚ ᱦᱟᱸᱜ ᱡᱟᱦᱟᱸ ᱥᱮ ᱵᱷᱤᱰᱤᱭᱳ ᱠᱚ ᱦᱟᱸᱜ ᱞᱮ ᱵᱮᱱᱟᱣ ᱵᱟᱲᱟᱭ ᱫᱚ, ᱦᱮᱸ, ᱦᱮᱸ᱾ ᱡᱟᱦᱟᱸ ᱥᱮ ᱠᱮᱢᱨᱟ ᱠᱟᱛᱮ ᱦᱟᱸᱜ ᱮᱱᱮᱡ ᱥᱮᱨᱮᱧ ᱠᱚ ᱵᱟᱠᱷᱟᱱ ᱯᱟᱛᱟ ᱠᱚ ᱡᱟᱦᱟᱱᱟᱜ ᱠᱚᱜᱮ᱾ ᱦᱮᱸ, ᱦᱮᱸ᱾ ᱭᱩᱴᱩᱵᱟᱨ ᱦᱟᱸᱜ ᱞᱮ ᱢᱮᱱᱮᱫᱼᱟ᱾ ᱡᱟᱦᱟᱸ ᱛᱤᱱᱟᱹᱜ ᱜᱮ ᱦᱟᱸᱜ ᱟᱞᱮ ᱦᱟᱸᱜ ᱞᱮ ᱫᱟᱲᱮᱭᱟᱠᱟᱜᱼᱟ, ᱦᱳᱭ᱾ ᱯᱷᱳᱴᱳ, ᱯᱷᱳᱴᱳ, ᱯᱷᱳᱴᱳ᱾ ᱱᱚᱝᱠᱟ ᱫᱚ ᱟᱵᱚ ᱵᱚᱱ ᱧᱮᱞ ᱫᱟᱲᱮᱭᱟᱜ ᱠᱟᱱᱟ, ᱱᱚᱝᱠᱟ ᱫᱟᱜ ᱠᱚ ᱡᱚᱨᱚᱜ ᱠᱟᱱᱟ ᱛᱟᱵᱚᱱ᱾ ᱴᱟᱹᱞᱤ ᱦᱚᱸ ᱴᱟᱹᱞᱤ ᱛᱟᱵᱚᱱ ᱨᱟᱹᱯᱩᱫ ᱟᱠᱟᱫᱼᱟ, ᱧᱮᱞ ᱫᱟᱲᱮᱭᱟᱜ ᱠᱟᱱ ᱜᱮᱭᱟ ᱵᱚᱱ᱾ ᱟᱹᱰᱤ ᱦᱚᱭ ᱫᱟᱜᱮᱜᱼᱟ, ᱱᱤᱛᱚᱜ ᱧᱮᱞ ᱫᱟᱲᱮᱭᱟᱜ ᱠᱟᱱ ᱜᱮᱭᱟ᱾ ᱟᱨᱮᱞ ᱦᱚᱸ ᱟᱹᱰᱤ ᱡᱳᱨ ᱧᱩᱨ ᱞᱮᱱᱟ᱾ ᱚᱱᱟ ᱚᱨᱤᱡᱤᱱᱟᱞ ᱠᱚᱱᱴᱮᱱᱴ ᱫᱚ ᱱᱚᱜᱼᱚ ᱱᱚᱣᱟ᱾ ᱚᱸᱰᱮ ᱦᱚᱸ ᱵᱟᱭ ᱯᱟᱨᱚᱢᱚᱜᱼᱟ᱾ ᱱᱩᱭ ᱫᱚ ᱯᱩᱨᱟᱹ ᱦᱚᱸ ᱟᱲᱟᱜ ᱫᱚᱨᱠᱟᱨ᱾ ᱟᱹᱰᱤ ᱢᱟᱨᱟᱝ ᱜᱮᱭᱟ᱾ ᱜᱚᱴᱟ ᱢᱟᱱᱮ ᱦᱚᱨᱮ ᱪᱮᱫ ᱦᱚᱸ ᱠᱮᱢᱮᱨᱟ ᱦᱮᱱᱟᱜ ᱛᱟᱭᱚᱢ ᱛᱮ᱾ ᱚᱱᱟ ᱫᱚ ᱟᱹᱰᱤ ᱦᱮᱵᱤ ᱠᱮᱢᱮᱨᱟ ᱠᱟᱱᱟ᱾ ᱚᱠᱟ ᱪᱚ ᱦᱮᱵᱤ᱾ ᱟᱫᱚ ᱟᱞᱮ ᱫᱚ ᱱᱟᱦᱟᱜ ᱱᱚᱣᱟ ᱥᱚᱨᱠᱟᱨ ᱯᱟᱦᱴᱟ ᱠᱷᱚᱱ ᱫᱚ ᱱᱟᱦᱟᱜ ᱵᱟᱝ ᱜᱮ᱾ ᱦᱳᱭ᱾ ᱟᱫᱚ ᱟᱞᱮ ᱫᱚ ᱡᱚᱛᱚ ᱦᱟᱸᱰᱮ ᱱᱟᱰᱮᱱ ᱠᱚᱜᱮ ᱱᱟᱦᱟᱜ ᱢᱮᱱᱟᱜ ᱟᱠᱟᱫ ᱞᱮᱭᱟ᱾ ᱦᱳᱭ᱾ ᱦᱟᱱᱟ ᱟᱹᱛᱩ ᱨᱮ, ᱱᱚᱣᱟ ᱟᱹᱛᱩ ᱨᱮ, ᱥᱟᱺᱜᱤᱧ ᱥᱟᱺᱜᱤᱧ ᱠᱷᱚᱱ ᱜᱮ᱾ ᱟᱫᱚ ᱱᱚᱜᱼᱚ ᱱᱚᱣᱟ ᱫᱩᱠ ᱠᱚ ᱧᱮᱞ ᱵᱟᱲᱟ ᱠᱟᱛᱮ ᱦᱚᱸ ᱟᱞᱮ ᱦᱚᱸ ᱢᱚᱱᱮ ᱨᱮ ᱠᱩᱥᱤ ᱵᱟᱞᱮ ᱵᱩᱡᱷᱟᱹᱣ ᱞᱮᱫᱼᱟ ᱡᱮ ᱞᱮ ᱢᱮᱱᱮᱫᱼᱟ, ᱦᱟᱯᱮ ᱫᱮᱞᱟ ᱵᱚᱱ ᱪᱟᱞᱟᱜᱼᱟ, ᱡᱟᱦᱟᱸ ᱛᱤᱱᱟᱹᱜ ᱥᱟᱦᱟᱡᱽᱡᱚ ᱞᱮᱠᱟ ᱵᱚᱱ ᱮᱢ ᱫᱟᱲᱮᱭᱟᱠᱚᱣᱟ ᱞᱮ ᱢᱮᱱᱮᱫᱼᱟ᱾ ᱱᱩᱠᱩ ᱫᱚ ᱱᱟᱦᱟᱜ ᱡᱟᱦᱟᱸ ᱛᱤᱱᱟᱹᱜ ᱞᱮ ᱦᱮᱡ ᱟᱠᱟᱱᱟ, ᱡᱚᱛᱚ ᱜᱮ ᱱᱟᱦᱟᱜ ᱱᱩᱠᱩ ᱫᱚ ᱤᱭᱩᱴᱩᱵᱽ ᱠᱚᱲᱟ, ᱡᱟᱦᱟᱸ ᱫᱚ ᱵᱷᱤᱰᱤᱭᱳ ᱠᱚᱠᱚ ᱵᱮᱱᱟᱣᱟ ᱟᱨ ᱫᱤᱥᱚᱢ ᱨᱮ ᱦᱚᱲ ᱠᱚ ᱧᱮᱞ ᱦᱚᱪᱚᱭᱮᱫ ᱵᱚᱱᱟ ᱛᱟᱦᱮᱱᱚᱜ᱾ ᱟᱫᱚ ᱩᱱᱠᱩ ᱠᱚᱜᱮ ᱛᱮᱦᱮᱧ ᱢᱤᱫ ᱴᱷᱮᱱ ᱠᱟᱛᱮ ᱱᱟᱦᱟᱜ ᱱᱚᱜᱼᱚᱭ ᱟᱯᱮ ᱠᱚ ᱥᱟᱦᱟᱡᱽᱡᱚ ᱞᱮᱠᱟᱛᱮ ᱡᱟᱦᱟᱸ ᱛᱤᱱᱟᱹᱜ ᱫᱟᱲᱮ ᱡᱟᱹᱱᱤᱡ ᱟᱲᱮ, ᱟᱫᱚ ᱚᱱᱟᱞᱮ ᱮᱢᱟᱵᱤᱱ ᱠᱟᱱᱟ ᱱᱟᱦᱟᱜ᱾ ᱱᱚᱛᱮ ᱦᱤᱡᱩᱜ ᱵᱤᱱ ᱥᱮ᱾ ᱱᱚᱰᱮ ᱫᱷᱟᱨᱟ ᱛᱮᱵᱮᱱ ᱢᱮᱥᱮ᱾ ᱵᱷᱤᱰᱤᱭᱳ ᱫᱚ ᱚᱱ ᱠᱟᱜ ᱢᱮ᱾ ᱟᱹᱰᱤ ᱫᱟᱜ ᱡᱟᱹᱲᱤ ᱫᱚ᱾ ᱦᱳᱭ, ᱫᱟᱜ ᱡᱟᱹᱲᱤ᱾ ᱟᱹᱲᱩ ᱮᱢᱟ ᱥᱮ? ᱥᱩᱱᱩᱢ ᱦᱚᱸ ᱟᱨᱠᱤ᱾ ᱟᱨ ᱰᱟᱹᱞᱤ ᱠᱚ ᱰᱟᱹᱞᱤ ᱧᱟᱢᱟ? ᱫᱟᱹᱞ ᱫᱚ? ᱫᱟᱹᱞ ᱫᱚ ᱮᱢ ᱠᱮᱭᱟ᱾ ᱟᱢ ᱜᱮᱢ ᱥᱟᱵ ᱟᱠᱟᱫ ᱛᱟᱦᱮᱸᱫ ᱥᱮ? ᱵᱟᱢ ᱮᱢᱟ ᱥᱮ? ᱟᱹᱣᱨᱤ ᱮᱢᱟ᱾ ᱟᱹᱵᱤᱱ ᱡᱟᱦᱟᱸ ᱢᱮᱥᱟᱞᱚᱜ ᱠᱟᱱᱟ ᱚᱱᱟ ᱫᱚ ᱟᱹᱵᱤᱱ ᱤᱭᱟᱹᱭ ᱵᱤᱱ᱾ ᱯᱮᱭᱟ ᱯᱩᱱᱭᱟᱹ ᱜᱟᱱ᱾ ᱢᱤᱫᱴᱤᱡ ᱢᱤᱫᱴᱤᱡ ᱮᱢᱟ ᱠᱚ᱾ ᱵᱤᱥᱠᱩᱴ, ᱵᱤᱥᱠᱩᱴ ᱢᱮᱱᱟᱜᱼᱟ᱾ ᱵᱟᱹᱵᱩ ᱢᱮᱱᱟᱭᱟ᱾ ᱟᱪᱪᱷᱟ, ᱦᱚᱸ, ᱢᱟ᱾ ᱚᱲᱟᱜ ᱠᱚᱨᱮ ᱫᱚ ᱟᱞᱚᱯᱮ ᱛᱟᱦᱮᱱᱟ᱾ ᱴᱟᱴᱠᱟᱭᱮᱱ ᱫᱚᱞᱮ ᱩᱱ ᱡᱚᱠᱷᱚᱱ ᱦᱚᱸ ᱚᱱᱟ ᱠᱚᱨᱮ ᱜᱮᱞᱮ ᱛᱟᱦᱮᱸ ᱠᱟᱱᱟ᱾ ᱦᱳᱭ, ᱟᱫᱚ ᱚᱱᱟ ᱢᱟᱵᱚᱱ ᱧᱮᱞ ᱛᱚᱵᱮ ᱦᱳᱭ᱾ ᱦᱳᱭ, ᱟᱨ ᱱᱚᱜᱼᱚ ᱱᱚᱝᱠᱟ ᱛᱟᱵᱚᱱ ᱯᱩᱨᱟᱹ ᱵᱤᱡᱽᱞᱤᱭᱮᱫᱼᱟ ᱛᱟᱵᱚᱱ, ᱧᱮᱞ ᱫᱟᱲᱮᱭᱟᱜ ᱠᱟᱱᱟ ᱵᱚᱱ ᱱᱤᱛᱚᱜ ᱦᱟᱸᱜ᱾ ᱱᱚᱛᱮ ᱟᱞᱚᱢ ᱞᱟᱭᱤᱴᱟ᱾ ᱠᱮᱢᱨᱟ ᱫᱚ ᱠᱮᱢᱨᱟᱭ ᱯᱮ, ᱦᱳᱭ᱾ ᱦᱳᱭ᱾ ᱟᱭᱳ ᱚᱠᱟᱭ ᱱᱟᱠᱚ? ᱚᱦᱚ, ᱵᱟᱝᱟ, ᱫᱟᱜ ᱡᱚᱛᱮ ᱟᱫᱚ ᱵᱟᱹᱱᱩᱜ ᱛᱟᱠᱚᱣᱟ, ᱩᱴᱷᱟᱹᱣ ᱠᱟᱱᱟ᱾ ᱞᱚᱦᱚᱫ ᱟᱠᱟᱱ ᱯᱟᱞᱮ᱾ ᱚᱱᱟ ᱠᱚ ᱥᱚᱦᱨᱟᱣ᱾ ᱥᱚᱨᱴ ᱵᱷᱤᱰᱤᱭᱳ ᱧᱚᱜ ᱠᱟᱜ ᱯᱮ ᱥᱮ, ᱞᱟᱭᱤᱴ ᱠᱟᱜ ᱯᱮ᱾ ᱟᱪᱪᱷᱟ, ᱦᱟᱱᱠᱤᱱ ᱫᱚ ᱱᱚᱣᱟ, ᱦᱟᱱᱠᱤᱱ ᱟᱭᱳ ᱠᱷᱚᱱ ᱜᱮ? ᱦᱳᱭ, ᱦᱳᱭ᱾ ᱫᱮᱞᱟ, ᱟᱹᱵᱤᱱ ᱦᱚᱸ ᱦᱤᱡᱩᱜ ᱵᱤᱱ, ᱦᱤᱡᱩᱜ ᱵᱤᱱ, ᱦᱤᱡᱩᱜ ᱵᱤᱱ᱾ ᱤᱱᱟᱹᱜ ᱛᱮ ᱟᱵᱚ ᱱᱚᱣᱟ ᱵᱚᱱ ᱮᱢ ᱦᱟᱛᱟᱲᱟ᱾ ᱟᱨ ᱪᱮᱫ ᱨᱮᱵᱤᱱ ᱥᱟᱵᱟ? ᱵᱟᱹᱵᱩ ᱠᱚ ᱢᱟᱥᱮ᱾ ᱤᱭᱟᱹ ᱛᱟᱵᱚᱱ ᱟᱹᱜᱩᱭ ᱯᱮ᱾ ᱟᱨ ᱪᱮᱫ ᱠᱚ? ᱟᱹᱞᱩ, ᱟᱹᱞᱩ, ᱟᱹᱞᱩ᱾ ᱥᱩᱱᱩᱢ᱾ ᱢᱚᱥᱞᱟ ᱠᱚ᱾ ᱮᱠᱞᱟ ᱜᱮᱭᱟᱵᱤᱱ? ᱟᱭᱳ ᱢᱮᱱᱟᱭᱟ, ᱟᱭᱳ᱾ ᱛᱚ ᱜᱟᱛᱮ ᱠᱚ, ᱱᱚᱜᱼᱚ ᱱᱚᱝᱠᱟ ᱱᱟᱦᱟᱜ ᱵᱚᱱ ᱮᱢᱟᱫ ᱠᱚᱣᱟ ᱱᱟᱦᱟᱜ ᱵᱚᱱ, ᱡᱟᱦᱟᱸ ᱛᱤᱱᱟᱹᱜ ᱟᱵᱚ ᱡᱟᱦᱟᱸ ᱛᱤᱱᱟᱹᱜ ᱱᱟᱦᱟᱜ ᱵᱚᱱ ᱰᱚᱱᱮᱴ ᱞᱮᱫᱼᱟ ᱛᱟᱵᱚᱱ, ᱤᱱᱟᱹᱜ ᱱᱟᱦᱟᱜ ᱵᱚᱱ ᱮᱢᱟᱫ ᱠᱚᱣᱟ ᱛᱟᱵᱚᱱ᱾ ᱟᱨ ᱚᱠᱟ ᱚᱲᱟᱜ ᱠᱚ ᱱᱟᱦᱟᱜ ᱵᱟᱹᱠᱤ ᱟᱠᱟᱱᱟ, ᱚᱱᱟ ᱚᱲᱟᱜ ᱠᱚ ᱱᱟᱦᱟᱜ ᱵᱚᱱ ᱪᱟᱞᱟᱜ ᱠᱟᱱᱟ ᱛᱟᱵᱚᱱ᱾ ᱵᱟᱠᱚ ᱴᱷᱤᱠᱟᱹ ᱟᱠᱟᱫ ᱵᱚᱱᱟ᱾ ᱟᱞᱮ ᱫᱚ ᱱᱟᱦᱟᱜ ᱱᱚᱜᱼᱚᱭ ᱤᱭᱟᱹ ᱠᱷᱚᱱ ᱞᱮ ᱦᱮᱡ ᱟᱠᱟᱱᱟ, ᱱᱚᱣᱟ ᱤᱭᱩᱴᱩᱵᱽ ᱠᱚᱲᱟ, ᱡᱟᱦᱟᱸ ᱱᱟᱦᱟᱜ ᱵᱷᱤᱰᱤᱭᱳ ᱠᱚ ᱱᱟᱦᱟᱜ ᱵᱚᱱ ᱧᱮᱞ ᱵᱟᱲᱟᱭᱮᱫᱼᱟ ᱢᱳᱵᱟᱭᱤᱞ ᱨᱮ᱾ ᱢᱳᱵᱟᱭᱤᱞ ᱠᱚᱨᱮ᱾ ᱱᱚᱣᱟ ᱤᱭᱩᱴᱩᱵᱽ ᱠᱚᱲᱟ ᱫᱚ ᱦᱩᱭᱩᱜ ᱠᱟᱱᱟ ᱥᱟᱱᱛᱟᱲ ᱜᱮ ᱱᱟᱦᱟᱜ, ᱦᱳᱭ᱾ ᱦᱳᱭ, ᱫᱤᱠᱩ ᱫᱚ ᱱᱟᱦᱟᱜ ᱵᱟᱝ, ᱫᱤᱠᱩ ᱫᱚ ᱵᱟᱝ ᱜᱮ᱾ ᱡᱟᱦᱟᱸ ᱮᱱᱮᱡ ᱥᱮᱨᱮᱧ ᱠᱚ ᱮᱱᱮᱡ ᱥᱮᱨᱮᱧ ᱠᱚ, ᱟᱨ ᱵᱟᱯᱞᱟ ᱠᱚ ᱦᱩᱭᱮᱱ, ᱪᱮᱛᱟᱱ ᱨᱮ ᱱᱚᱜᱼᱚ ᱱᱚᱝᱠᱟᱱᱟᱜ ᱠᱚ ᱡᱟᱦᱟᱸ ᱦᱩᱭ ᱵᱟᱲᱟᱜ ᱠᱟᱱᱟ, ᱚᱱᱟ ᱠᱚ ᱡᱟᱦᱟᱸ ᱠᱚ ᱱᱤᱭᱩᱡᱽ ᱠᱚᱠᱚ ᱠᱚᱵᱷᱟᱨ ᱵᱟᱲᱟᱭᱟ᱾ ᱦᱳᱭ, ᱟᱫᱚ ᱩᱱᱠᱩ ᱜᱮ ᱱᱟᱦᱟᱜ ᱟᱫᱚ ᱛᱮᱦᱮᱧ ᱡᱚᱴᱟᱣ ᱠᱟᱛᱮ ᱞᱮ ᱦᱮᱡ ᱟᱠᱟᱱᱟ᱾ ᱟᱫᱚ ᱟᱞᱮ ᱫᱚ ᱱᱟᱦᱟᱜ ᱢᱤᱫ ᱴᱷᱮᱱ ᱨᱮᱱ ᱫᱚ ᱱᱟᱦᱟᱜ ᱵᱟᱝ ᱠᱟᱱᱟᱞᱮ᱾ ᱢᱮᱱ ᱞᱮᱠᱷᱟᱱ ᱫᱚ ᱡᱮ ᱟᱵᱚ ᱵᱟᱵᱚᱱᱜᱷᱩᱴᱤ ᱯᱟᱦᱴᱟ ᱨᱮᱱ ᱫᱚ ᱡᱚᱛᱚ᱾ ᱦᱳᱭ, ᱡᱚᱛᱚ ᱵᱞᱚᱠ ᱨᱮᱱ ᱢᱮᱱ ᱞᱮᱠᱷᱟᱱ ᱫᱚ, ᱵᱤᱥᱩᱭ, ᱵᱤᱡᱮᱛᱟᱲᱟ, ᱨᱟᱭᱨᱚᱝᱯᱩᱨ, ᱦᱟᱱᱛᱮ ᱵᱚᱦᱚᱲᱫᱟ, ᱛᱤᱨᱤᱝ, ᱱᱚᱛᱮ ᱡᱟᱢᱫᱟ ᱥᱮᱫ, ᱠᱩᱥᱱᱤ᱾ ᱦᱳᱭ, ᱟᱫᱚ ᱱᱚᱜᱼᱚᱭ ᱱᱚᱝᱠᱟ ᱦᱚᱭ ᱡᱟᱹᱯᱩᱫ ᱛᱮ ᱱᱟᱦᱟᱜ ᱟᱞᱮ ᱦᱚᱸᱞᱮ ᱧᱮᱞ ᱠᱮᱜᱼᱟ᱾ ᱟᱫᱚ ᱟᱹᱰᱤ ᱫᱩᱠ ᱵᱩᱡᱷᱟᱹᱣ ᱠᱮᱜᱼᱟ ᱞᱮ, ᱟᱞᱮ ᱦᱚᱸ ᱱᱚᱣᱟ ᱠᱚ ᱧᱮᱞ ᱠᱟᱛᱮ ᱢᱚᱱᱮ ᱨᱮ ᱟᱹᱰᱤ ᱠᱚᱥᱴᱚ ᱞᱮ ᱵᱩᱡᱷᱟᱹᱣ ᱠᱮᱜᱼᱟ᱾ ᱟᱫᱚ ᱟᱞᱮ ᱦᱚᱸᱞᱮ ᱵᱷᱟᱹᱵᱤᱭᱮᱜᱼᱟ, ᱵᱟᱝᱟ, ᱡᱟᱦᱟᱸ ᱛᱤᱱᱟᱹᱜ ᱵᱚᱱ ᱜᱚᱲᱚ ᱥᱚᱯᱚᱦᱚᱫ ᱵᱚᱱ ᱮᱢ ᱫᱟᱲᱮᱭᱟᱠᱚᱣᱟ᱾ ᱦᱳᱭ᱾ ᱟᱫᱚ ᱚᱱᱟ ᱜᱮ ᱱᱟᱦᱟᱜ ᱟᱞᱮ ᱦᱚᱸᱞᱮ, ᱚᱱᱟ ᱤᱫᱤ ᱛᱮᱜᱮ ᱞᱮ ᱥᱮᱴᱮᱨ ᱟᱠᱟᱱᱟ᱾ ᱟᱫᱚ ᱚᱱᱟ ᱥᱩᱨ ᱫᱤᱱ ᱨᱮᱜᱮ ᱟᱞᱮ ᱦᱚᱸ ᱦᱤᱡᱩᱜ ᱢᱟᱞᱮ ᱢᱮᱱ ᱞᱮᱫ ᱜᱮᱭᱟ, ᱛᱚ ᱠᱩᱲᱟᱹᱣ ᱠᱩᱲᱟᱹᱣ ᱛᱮᱜᱮ ᱠᱟᱹᱴᱤᱡ ᱱᱟᱥᱮᱱᱟᱜ ᱵᱤᱞᱚᱢ ᱤᱫᱤ ᱜᱚᱫ ᱮᱱᱟ᱾ ᱢᱟᱫᱷᱮᱨ ᱨᱮᱯᱮ ᱦᱮᱡ ᱞᱮᱱᱠᱷᱟᱱ ᱟᱹᱰᱤ ᱜᱟᱱ ᱠᱚᱜᱼᱟ ᱦᱩᱱᱟᱹᱝ᱾ ᱵᱟᱝᱟ, ᱟᱫᱚ ᱡᱚᱛᱚ ᱦᱚᱲ ᱢᱟᱱᱮ ᱥᱚᱢᱟᱱ ᱵᱟᱞᱮ ᱛᱟᱦᱮᱸ ᱜᱚᱫ ᱞᱮᱱᱟ ᱛᱚ, ᱚᱠᱚᱭ ᱠᱚ ᱠᱟᱹᱢᱤ ᱠᱚ ᱪᱟᱞᱟᱣ ᱵᱟᱲᱟ ᱜᱚᱫ ᱞᱮᱱᱟ ᱠᱚ᱾ ᱮᱱᱠᱷᱟᱱ ᱢᱤᱫᱴᱟᱝ ᱡᱟᱭᱜᱟ ᱨᱮᱱ ᱦᱟᱸᱜ ᱞᱮ ᱵᱟᱝ ᱠᱟᱱᱟ, ᱮᱱᱠᱷᱟᱱ ᱢᱤᱫᱴᱟᱝ ᱟᱹᱛᱩ ᱨᱮᱱ ᱠᱷᱟᱱ ᱫᱚ ᱦᱚᱸ ᱪᱚᱞᱚ ᱵᱚᱱ ᱪᱟᱞᱟᱣ ᱦᱤᱡᱩᱜᱼᱟ, ᱚᱱᱠᱟ ᱜᱟᱱᱚᱜᱼᱟ ᱦᱩᱱᱟᱹᱝ᱾ ᱟᱫᱚ ᱦᱟᱸᱰᱮ ᱱᱟᱰᱮ ᱨᱮᱱ ᱦᱟᱸᱜ ᱵᱮᱜᱽ ᱵᱮᱜᱽ ᱛᱮᱜᱮ ᱱᱟᱦᱟᱜ ᱞᱮ ᱠᱟᱹᱴᱤᱡ᱾ ᱟᱹᱰᱤ ᱡᱳᱨ ᱜᱮ ᱚᱵᱚᱥᱛᱟ ᱠᱮᱫ ᱞᱮᱭᱟ, ᱨᱮᱸᱜᱮᱡ ᱛᱮᱛᱟᱝ ᱛᱮᱦᱚᱸ ᱠᱚᱥᱴᱚ ᱵᱟᱲᱟ ᱠᱮᱫ ᱞᱮᱜᱮᱭᱟ᱾ ᱟᱫᱚ ᱮᱢ ᱫᱚᱠᱚ ᱮᱢ ᱵᱟᱲᱟ ᱧᱚᱜᱟᱜ ᱞᱮᱭᱟ ᱥᱚᱨᱠᱟᱨ ᱴᱷᱮᱱ ᱛᱮ ᱵᱟᱝ ᱫᱚ ᱵᱟᱝ᱾ ᱦᱳᱭ, ᱟᱫᱚ ᱚᱱᱟ ᱠᱷᱟᱹᱛᱤᱨ ᱜᱮ ᱱᱟᱦᱟᱜ ᱫᱟᱲᱮ ᱡᱟᱹᱱᱤ ᱟᱲᱮ ᱚᱱᱠᱟ ᱞᱮᱠᱟ, ᱟᱫᱚ ᱟᱞᱮ ᱥᱮᱫ ᱠᱷᱚᱱ ᱡᱟᱦᱟᱸ ᱛᱤᱱᱟᱹᱜ ᱱᱟᱦᱟᱜ ᱞᱮ ᱠᱩᱲᱟᱹᱣ ᱫᱟᱲᱮ ᱜᱚᱫ ᱟᱠᱟᱣᱟᱫᱼᱟ, ᱱᱩᱠᱩ ᱡᱟᱦᱟᱸ ᱛᱤᱱᱟᱹᱜ ᱤᱭᱩᱴᱩᱵᱽ ᱠᱚᱲᱟ ᱯᱟᱦᱴᱟ ᱥᱮᱫ ᱠᱷᱚᱱ, ᱟᱫᱚ ᱚᱱᱟ ᱜᱮ ᱱᱟᱦᱟᱜ ᱛᱮᱦᱮᱧ ᱞᱮ ᱮᱢᱮᱜᱼᱟ ᱟᱯᱮ ᱴᱷᱮᱱ᱾ ᱦᱳᱭ᱾ ᱟᱪᱪᱷᱟ, ᱢᱟ ᱛᱚᱵᱮ ᱥᱟᱵ ᱵᱤᱱ᱾ ᱮᱢᱟᱜ ᱞᱮᱭᱟ, ᱱᱚᱣᱟ ᱜᱮ ᱟᱹᱰᱤ ᱨᱟᱹᱥᱠᱟᱹ᱾ ᱦᱳᱭ, ᱚᱸᱰᱮ ᱫᱚᱦᱚᱭ ᱵᱤᱱ᱾ ᱯᱮᱸᱭᱟᱡᱽ, ᱫᱟᱹᱞ, ᱢᱚᱨᱤᱪ᱾ ᱵᱤᱞᱟᱹᱛᱤ, ᱵᱤᱞᱟᱹᱛᱤ᱾ ᱟᱪᱪᱷᱟ, ᱡᱩᱨᱤ ᱫᱚ ᱛᱟᱵᱚᱱ? ᱡᱩᱨᱤ ᱟᱵᱚᱣᱟᱜ ᱫᱚ ᱩᱱᱟᱹᱜ ᱰᱷᱮᱨ ᱦᱟᱸᱰᱮ ᱜᱮ ᱛᱟᱦᱮᱱᱟ᱾ ᱵᱟᱝ, ᱱᱤᱛᱚᱜ ᱵᱚᱱ ᱚᱰᱚᱠ ᱞᱮᱫ ᱫᱚ ᱩᱱᱟᱹᱜ ᱰᱷᱮᱨ᱾ ᱚᱱᱟ ᱫᱚ ᱤᱭᱟᱹ ᱱᱤᱭᱟᱹ ᱪᱟᱞᱟᱣᱮᱱ ᱫᱚ᱾ ᱚᱱᱟ ᱡᱩᱨᱤ ᱫᱚ ᱟᱨᱦᱚᱸ ᱪᱮᱫ ᱠᱟᱹᱢᱤ ᱨᱮᱠᱚ ᱵᱚᱦᱚᱜ ᱠᱚᱨᱮ ᱠᱚ ᱫᱟᱜ ᱠᱚ ᱧᱩᱨᱩᱜ ᱠᱷᱟᱱ ᱦᱳᱭ, ᱦᱳᱭ᱾ ᱤᱫᱤ ᱢᱟ ᱦᱟᱸᱜ᱾ ᱟᱵᱚᱨᱮᱱ ᱠᱚᱲᱟ ᱨᱩᱣᱟᱹᱲ ᱦᱚᱪᱚᱜ ᱠᱚ᱾ ᱦᱳᱭ, ᱛᱚᱵᱮ ᱦᱩᱭ ᱤᱫᱤᱭᱮᱱᱟ, ᱦᱮᱸ? ᱦᱳᱭ, ᱢᱟ ᱛᱚᱵᱮ ᱟᱞᱮ ᱦᱚᱸ ᱚᱱᱠᱟ ᱦᱚᱨᱚᱵᱚᱨᱚ ᱠᱟᱱᱟᱞᱮ, ᱟᱞᱮ ᱦᱚᱸ᱾ ᱦᱳᱭ, ᱟᱫᱚ ᱛᱚᱵᱮ ᱫᱟᱜ ᱠᱷᱟᱹᱛᱤᱨ ᱥᱟᱦᱟᱡᱽᱡᱚ ᱞᱮᱠᱟᱛᱮ ᱢᱟ ᱮᱢ ᱢᱟ ᱞᱟᱹᱠᱛᱤ ᱠᱟᱱ ᱜᱮᱭᱟ, ᱟᱞᱮᱭᱟᱜ ᱩᱭᱦᱟᱹᱨ᱾ ᱦᱳᱭ, ᱦᱳᱭ, ᱵᱟᱝ, ᱮᱱᱠᱷᱟᱱ ᱟᱫᱚ ᱚᱱᱟ ᱥᱩᱨ ᱥᱩᱯᱩᱨ ᱨᱮ ᱡᱩᱜᱟᱹᱲ ᱡᱩᱜᱟᱹᱲ ᱛᱮ ᱟᱨᱦᱚᱸ ᱦᱟᱸᱰᱮ ᱱᱟᱰᱮ ᱠᱚ ᱠᱟᱱᱟᱞᱮ᱾ ᱦᱳᱭ, ᱦᱳᱭ᱾ ᱟᱫᱚ ᱵᱟᱞᱮ ᱥᱮᱴᱮᱨ ᱜᱚᱫ ᱫᱟᱲᱮᱭᱟᱜᱼᱟ᱾ ᱟᱫᱚ ᱚᱱᱟ ᱛᱮᱜᱮ ᱟᱯᱮ ᱠᱚᱴᱷᱮᱱ ᱟᱞᱮ ᱤᱠᱟᱹ ᱞᱮ ᱠᱷᱚᱡᱚᱜ ᱠᱟᱱᱟ᱾ ᱦᱳᱭ᱾ ᱟᱨ ᱮᱢ ᱮᱢ ᱛᱮᱜᱮ ᱱᱟᱦᱟᱜ ᱟᱞᱮ ᱦᱚᱸ ᱱᱟᱦᱟᱜ ᱞᱮ ᱧᱤᱫᱟᱹ ᱜᱚᱫ ᱮᱱ᱾ ᱧᱤᱫᱟᱹ ᱜᱚᱫ ᱮᱱ᱾ ᱦᱳᱭ, ᱦᱳᱭ, ᱦᱳᱭ᱾ ᱴᱷᱤᱠ ᱴᱟᱭᱤᱢ ᱨᱮᱜᱮ᱾ ᱟᱹᱞᱤᱧ ᱦᱚᱸ ᱦᱟᱴ ᱥᱮᱫ ᱞᱮ ᱪᱟᱞᱟᱜᱼᱟ, ᱮᱱᱠᱷᱟᱱ ᱟᱞᱮ ᱚᱲᱟᱜ ᱦᱚᱲ ᱫᱚ ᱦᱟᱱᱛᱮ ᱟᱨ ᱯᱟᱛᱲᱚᱲᱟ ᱥᱮᱫ ᱞᱤᱧ ᱵᱷᱮᱡᱟ ᱦᱚᱴᱚ ᱠᱟᱫᱟ ᱜᱤᱫᱽᱨᱟᱹ ᱯᱤᱫᱽᱨᱟᱹ ᱠᱚ᱾ ᱟᱪᱪᱷᱟ, ᱟᱫᱚ ᱦᱚᱨᱚᱵᱚᱨᱚ ᱞᱮᱠᱷᱟᱱ ᱱᱚᱰᱮ ᱢᱟ ᱵᱟᱨ ᱦᱚᱲ ᱜᱮᱭᱟᱞᱤᱧ, ᱛᱟᱨᱯᱚᱨ ᱩᱱᱤ ᱵᱤᱴᱤ ᱦᱚᱲ ᱦᱚᱸ ᱢᱟᱨᱟᱝ ᱚᱯᱷᱤᱥ ᱨᱮ ᱴᱷᱟᱶ ᱟᱠᱟᱫ ᱠᱚᱣᱟ᱾ ᱦᱳᱭ, ᱚᱱᱟ ᱢᱩᱱᱜᱟᱹ ᱴᱟᱣᱟᱨ ᱵᱟᱞᱟ ᱦᱚᱸ᱾ ᱦᱳᱭ, ᱟᱫᱚ ᱚᱱᱟ ᱜᱮ ᱱᱟᱦᱟᱜ ᱡᱟᱦᱟᱸ ᱛᱤᱱᱟᱹᱜ ᱫᱟᱲᱮᱜᱚᱜ ᱠᱟᱱᱟ ᱟᱞᱮ ᱤᱭᱩᱴᱩᱵᱽ ᱠᱚᱲᱟ ᱯᱟᱦᱴᱟ ᱥᱮᱫ ᱠᱷᱚᱱ᱾ ᱦᱳᱭ, ᱦᱳᱭ, ᱦᱳᱭ᱾ ᱟᱫᱚ ᱡᱟᱦᱟᱸ ᱛᱤᱱᱟᱹᱜ ᱜᱮ ᱱᱟᱦᱟᱜ ᱠᱩᱲᱟᱹ ᱠᱩᱲᱤ᱾ ᱦᱳᱭ᱾ ᱦᱳᱭ, ᱢᱟ᱾ ᱚᱠᱚᱭ ᱧᱩᱨ ᱞᱚᱜᱚᱱ᱾ ᱢᱟ, ᱞᱟᱭᱤᱴ ᱠᱚ ᱵᱚᱱᱫᱚ ᱢᱮ᱾ ᱥᱟᱺᱜᱤᱧ ᱠᱟᱱᱟ ᱵᱚᱱ ᱦᱟᱸᱜ ᱦᱟᱸᱰᱮ ᱱᱟᱰᱮ ᱠᱚ᱾ ᱦᱳᱭ᱾ ᱢᱟ, ᱚᱱᱟ ᱮᱢᱟᱭ ᱵᱤᱱ ᱛᱟᱦᱚᱞᱮ᱾ ᱫᱚᱦᱚᱭ ᱤᱫᱤ ᱵᱤᱱ᱾ ᱱᱚᱣᱟ ᱵᱤᱞᱟᱹᱛᱤ ᱠᱚᱫᱚ ᱠᱚᱢ ᱜᱮ ᱢᱮᱱᱟᱜ ᱠᱚᱣᱟ᱾ ᱵᱤᱥᱠᱩᱴ ᱧᱩ ᱠᱚ᱾ ᱞᱮᱴ ᱢᱟᱞᱮ ᱞᱮᱴ ᱜᱚᱫ ᱠᱮᱫᱟ᱾ ᱪᱮᱫ ᱦᱚᱸ ᱵᱟᱝ, ᱟᱵᱚ ᱦᱚᱸ ᱚᱱᱠᱟ ᱡᱟᱦᱟᱸ ᱛᱤᱱᱟᱹᱜ ᱜᱮᱞᱮ ᱤᱭᱟᱹ ᱜᱚᱲᱚ ᱥᱚᱯᱚᱦᱚᱫ ᱟᱠᱟᱫ ᱯᱮ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱚᱱᱟ ᱯᱟᱠᱟ ᱚᱲᱟᱜ ᱠᱚᱦᱚᱸ ᱢᱮᱱᱟᱜ ᱜᱮᱭᱟ, ᱱᱚᱣᱟ ᱠᱚᱨᱮ ᱡᱩᱫᱤ ᱡᱟᱹᱥᱛᱤ ᱦᱚᱭ ᱫᱟᱜ ᱦᱤᱡᱩᱜ ᱞᱮᱠᱷᱟᱱ ᱵᱤᱱ ᱧᱮᱞᱟ, ᱚᱱᱟ ᱠᱚᱨᱮ ᱵᱟᱝ, ᱤᱱᱟᱹ ᱦᱤᱞᱳᱜ ᱱᱚᱰᱮ, ᱛᱟᱯᱚᱨᱮ ᱩᱱᱠᱩ ᱵᱟᱹᱦᱩ ᱠᱚ ᱟᱨ ᱛᱟᱯᱚᱨᱮ ᱩᱱᱤ ᱵᱤᱴᱤ ᱜᱤᱫᱽᱨᱟᱹ, ᱩᱱᱠᱩ ᱠᱚᱫᱚ ᱡᱚᱛᱚ ᱵᱷᱤᱛᱨᱤ ᱨᱮᱜᱮ, ᱤᱧ ᱫᱚ ᱱᱚᱰᱮᱧ ᱛᱟᱦᱮᱸ ᱠᱟᱱ ᱛᱟᱦᱮᱸᱫ᱾ ᱦᱚᱸ᱾ ᱟᱨ ᱢᱟᱱᱮ ᱯᱩᱨᱟᱹ ᱚᱱᱠᱟ ᱜᱮ ᱦᱚᱭ ᱦᱮᱡ ᱮᱱᱟ ᱪᱮ᱾ ᱟᱫᱚ ᱱᱤᱛᱚᱝ ᱫᱚ ᱱᱚᱜᱼᱚ ᱱᱚᱝᱠᱟ ᱠᱚ ᱧᱮᱞ ᱵᱟᱲᱟᱭᱮᱫᱼᱟ ᱯᱷᱳᱱ ᱠᱚᱨᱮ ᱦᱚᱸ, ᱟᱨ ᱢᱮᱫ ᱛᱮᱦᱚᱸ ᱯᱮ ᱧᱮᱞᱟ ᱱᱟ ᱛᱟᱵᱚᱱ᱾ ᱦᱳᱭ, ᱚᱱᱟ ᱢᱟ᱾ ᱟᱨ ᱵᱚᱨᱚᱝ ᱡᱟᱦᱟᱸ ᱨᱮᱜᱮ ᱛᱩᱠᱟᱹᱜ ᱢᱟ, ᱡᱟᱦᱟᱸ ᱨᱮ ᱵᱟᱧᱪᱟᱜ ᱞᱮᱠᱟᱱ ᱡᱟᱭᱜᱟ ᱨᱮ᱾ ᱦᱳᱭ, ᱦᱳᱭ, ᱦᱳᱭ᱾ ᱵᱟᱰᱟᱭ ᱵᱟᱰᱟᱭ ᱛᱩᱞᱩᱡ ᱛᱮ ᱪᱮᱫᱟᱜ ᱢᱟᱱᱮ ᱚᱱᱟ ᱢᱚᱨᱚᱱ ᱢᱚᱦᱚᱨ ᱥᱮᱫ ᱵᱚᱱ ᱪᱟᱞᱟᱜᱼᱟ? ᱦᱳᱭ, ᱚᱱᱟ ᱚᱱᱠᱟ ᱞᱮᱠᱟ ᱠᱟᱛᱷᱟ᱾